ᱥᱟᱱᱟᱢ ᱠᱚ ᱡᱚᱦᱟᱨ ᱜᱮ᱾ ᱮᱛᱚᱦᱚᱵ ᱨᱮ ᱟᱨᱦᱚᱸ ᱢᱟᱨᱟᱝ ᱵᱩᱨᱩ ᱡᱟᱦᱮᱨ ᱟᱭᱳ ᱴᱷᱮᱱ, ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱡᱚᱦᱟᱨ ᱠᱟᱛᱮ, ᱟᱨᱦᱚᱸ ᱛᱮᱦᱮᱧ ᱟᱵᱚ ᱡᱟᱦᱟᱸ ᱜᱮ ᱢᱮᱱᱟᱜ ᱟᱠᱟᱫ ᱫᱷᱟᱹᱨᱛᱤ ᱯᱩᱨᱤ ᱟᱹᱫᱤᱢ ᱡᱟᱹᱛᱤ ᱠᱚ, ᱟᱵᱚ ᱟᱹᱫᱤᱵᱟᱹᱥᱤ ᱠᱚ, ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸ ᱜᱮ ᱢᱮᱱᱟᱜ ᱠᱚᱣᱟ ᱟᱹᱫᱤᱵᱟᱹᱥᱤ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ ᱥᱟᱱᱟᱢ ᱠᱚ᱾ ᱛᱮᱦᱮᱧᱟᱜ ᱟᱞᱳᱪᱚᱱᱟ ᱵᱤᱥᱚᱭ ᱵᱚᱥᱛᱩ ᱛᱤᱧ ᱦᱩᱭᱩᱜ ᱠᱟᱱᱟ ᱛᱟᱵᱚ ᱢᱤᱫᱴᱤᱡ ᱫᱷᱚᱨᱚᱢ ᱤᱫᱤ ᱠᱟᱛᱮ, ᱪᱤᱠᱟᱹᱛᱮ ᱤᱭᱩᱴᱤᱭᱩᱵᱽ ᱨᱮ ᱛᱟᱭᱚᱢ ᱛᱟᱭᱚᱢ ᱛᱮ ᱨᱮᱦᱚᱸ, ᱦᱚᱲ ᱠᱚ ᱢᱟᱲᱟᱝ ᱪᱟᱞᱟᱣ ᱟᱠᱟᱱ ᱨᱮᱦᱚᱸ, ᱤᱧ ᱦᱚᱸ ᱛᱟᱭᱚᱢ ᱛᱟᱭᱚᱢ ᱛᱮ ᱨᱮᱦᱚᱸ, ᱪᱤᱠᱟᱹᱛᱮ ᱟᱹᱰᱤ ᱜᱟᱱ ᱜᱮ ᱦᱟᱱᱟ ᱱᱟᱣᱟ ᱪᱮᱱᱮᱞ ᱨᱮ ᱧᱮᱞ ᱠᱟᱛᱮ ᱛᱮᱦᱮᱧ ᱢᱚᱱᱮ ᱨᱮ ᱢᱤᱫᱴᱤᱡ ᱦᱮᱡ ᱮᱱᱟ ᱡᱮ ᱵᱟᱝ, ᱦᱟᱯᱮ ᱤᱧ ᱦᱚᱸ ᱟᱯᱮ ᱠᱚ ᱥᱟᱞᱟᱜ ᱱᱟᱥᱮ ᱰᱤᱥᱠᱟᱥᱚᱱ ᱞᱟᱹᱜᱤᱫ ᱛᱤᱧ ᱥᱮᱴᱮᱨᱚᱜᱼᱟ ᱢᱮᱱᱫᱚ᱾ ᱟᱨ ᱱᱚᱣᱟ ᱠᱷᱟᱹᱛᱤᱨ ᱰᱤᱥᱠᱟᱥᱚᱱ ᱞᱟᱹᱜᱤᱫ ᱤᱧ ᱦᱮᱡ ᱟᱠᱟᱱᱟ ᱡᱮ ᱤᱭᱩᱴᱤᱭᱩᱵᱽ ᱥᱩᱢᱩᱝ ᱫᱚ ᱵᱟᱝ, ᱤᱭᱩᱴᱤᱭᱩᱵᱽ ᱥᱟᱞᱟᱜ ᱛᱮ ᱯᱷᱮᱥᱵᱩᱠ ᱨᱮᱦᱚᱸ ᱟᱹᱰᱤ ᱜᱟᱱ ᱜᱮ ᱚᱱᱠᱟ ᱞᱮ ᱴᱚᱠᱨᱟ ᱴᱚᱠᱨᱤᱜ ᱠᱟᱱᱟ᱾ ᱢᱟᱱᱮ ᱴᱚᱠᱨᱟ ᱴᱚᱠᱨᱤ ᱢᱟᱱᱮ ᱰᱤᱥᱠᱟᱥᱚᱱ ᱛᱟᱞᱟᱨᱮ ᱟᱹᱰᱤ ᱜᱟᱱ ᱜᱮ ᱵᱷᱮᱫᱚ ᱵᱷᱟᱵᱽ ᱦᱤᱡᱩᱜ ᱠᱟᱱᱟ᱾ ᱵᱷᱮᱫᱚ ᱵᱷᱟᱵᱽ ᱫᱚ ᱱᱚᱣᱟ ᱡᱮ ᱥᱟᱹᱨᱤ, ᱚᱠᱚᱭ ᱢᱮᱱᱮᱫᱼᱟ ᱟᱞᱮ ᱫᱚ ᱥᱟᱹᱨᱤ ᱫᱷᱚᱨᱚᱢ, ᱚᱠᱚᱭ ᱫᱚ ᱢᱮᱱᱮᱫᱼᱟ ᱥᱟᱨᱱᱟ ᱫᱷᱚᱨᱚᱢ, ᱚᱠᱚᱭ ᱫᱚ ᱢᱮᱱᱮᱫᱼᱟ ᱵᱤᱫᱤᱱ ᱫᱷᱚᱨᱚᱢ, ᱚᱱᱟ ᱠᱚ ᱛᱟᱞᱟᱨᱮ ᱟᱨᱦᱚᱸ ᱟᱫᱷᱟᱱ ᱵᱚᱱ ᱢᱮᱱᱮᱫᱼᱟ ᱟᱵᱚ ᱫᱚ ᱦᱤᱱᱫᱩ, ᱟᱵᱚ ᱫᱚ ᱠᱷᱨᱤᱥᱴᱤᱭᱟᱱ, ᱟᱵᱚ ᱫᱚ ᱚᱠᱚᱭ ᱟᱨᱦᱚᱸ ᱦᱟᱱᱛᱮ ᱢᱩᱥᱞᱤᱢ ᱠᱚ ᱢᱮᱛᱟ ᱵᱚᱱ ᱠᱟᱱᱟ, ᱫᱮᱞᱟ ᱦᱤᱡᱩᱜ ᱯᱮ, ᱫᱮᱞᱟ ᱟᱵᱚ ᱫᱚ ᱢᱟᱱᱮ ᱢᱟᱹᱡᱷᱤ ᱢᱩᱥᱞᱤᱢ ᱵᱷᱟᱭ ᱵᱷᱟᱭ, ᱚᱱᱠᱟ ᱠᱚ ᱢᱮᱢᱮᱱ ᱠᱟᱱᱟ᱾ ᱦᱮᱸ, ᱚᱱᱟ ᱠᱚ ᱛᱟᱞᱟᱨᱮ ᱤᱧᱟᱹᱜ ᱠᱩᱠᱞᱤ ᱫᱚ ᱦᱤᱡᱩᱜ ᱠᱟᱱᱟ ᱡᱮ ᱮᱱᱠᱷᱟᱱ ᱟᱵᱚ ᱥᱟᱱᱛᱟᱲ ᱫᱚ ᱚᱠᱟ ᱫᱷᱚᱨᱚᱢ ᱛᱟᱵᱚ? ᱦᱚᱲ ᱠᱚ ᱢᱮᱱᱮᱜᱼᱟ ᱳᱰᱤᱥᱟ ᱟᱥᱮᱠᱟ, ᱳᱰᱤᱥᱟ ᱫᱚ ᱥᱟᱨᱱᱟ ᱫᱷᱚᱨᱚᱢ᱾ ᱵᱮᱝᱜᱚᱞ ᱟᱥᱮᱠᱟ, ᱵᱮᱝᱜᱚᱞ ᱦᱚᱲ ᱠᱚ ᱢᱮᱱᱮᱜᱼᱟ ᱵᱟᱝᱟ, ᱟᱞᱮ ᱫᱚ ᱥᱟᱹᱨᱤ ᱫᱷᱚᱨᱚᱢ᱾ ᱡᱷᱟᱲᱠᱷᱚᱸᱰ ᱨᱤᱱ ᱥᱟᱱᱛᱟᱲ ᱯᱟᱨᱜᱟᱱᱟ ᱦᱚᱲ ᱠᱚ ᱢᱮᱱᱮᱜᱼᱟ ᱟᱞᱮ ᱫᱚ ᱵᱤᱫᱤᱱ ᱫᱷᱚᱨᱚᱢ᱾ ᱦᱚᱲ ᱠᱩᱠᱞᱤ ᱠᱚ ᱫᱚᱦᱚᱭᱮᱜᱼᱟ, ᱥᱟᱨᱱᱟ ᱫᱚ ᱛᱟᱯᱮ ᱫᱷᱚᱨᱚᱢ ᱪᱮ ᱥᱟᱨᱱᱟ ᱫᱚ ᱛᱟᱯᱮ ᱵᱚᱸᱜᱟ ᱛᱷᱟᱱ? ᱟᱨᱦᱚᱸ ᱥᱟᱹᱨᱤ ᱵᱟᱞᱟ ᱠᱚ ᱢᱮᱱᱮᱜᱼᱟ, ᱥᱟᱹᱨᱤ ᱫᱷᱚᱨᱚᱢ ᱦᱚᱸ ᱡᱟᱦᱟᱸ ᱛᱟᱠᱚ ᱡᱟᱦᱟᱸᱭ ᱢᱮᱱᱟᱜᱼᱟ, ᱩᱱᱠᱩ ᱦᱚᱸᱠᱚ ᱢᱮᱱᱮᱜᱼᱟ, ᱵᱟᱝᱟ, ᱟᱵᱚᱣᱟᱜ ᱫᱚ ᱡᱚᱢᱥᱤᱢ ᱵᱤᱱᱛᱤ, ᱦᱤᱛᱟᱹᱞ ᱫᱚ ᱵᱟᱝ ᱠᱟᱱᱟ ᱫᱷᱚᱨᱚᱢ ᱯᱩᱛᱷᱤ᱾ ᱚᱱᱠᱟᱜᱮ ᱮᱱᱠᱷᱟᱱ ᱟᱵᱚ ᱥᱟᱱᱛᱟᱲ ᱢᱟ ᱱᱤᱛᱚᱜ ᱢᱟ ᱢᱤᱫᱴᱤᱡ ᱛᱚ ᱢᱤᱫᱴᱤᱡ ᱪᱮᱱᱮᱞ ᱤᱧ ᱧᱮᱞ ᱠᱮᱜᱼᱟᱹᱧ, ᱵᱟᱹᱧ ᱧᱩᱛᱩᱢᱮᱜᱼᱟ, ᱵᱟᱹᱧ ᱧᱮᱞᱮ ᱠᱟᱱᱟ, ᱵᱟᱹᱧ ᱞᱟᱹᱭ ᱟᱯᱮ ᱢᱮᱱᱮᱜᱼᱟ ᱩᱱᱤᱭᱟᱜ ᱧᱩᱛᱩᱢ ᱦᱚᱸ᱾ ᱢᱤᱫᱴᱤᱡ ᱚᱱᱟ ᱦᱤᱥᱟᱹᱵ ᱛᱮ ᱠᱷᱟᱱ ᱤᱧ ᱧᱮᱞ ᱠᱷᱟᱱ ᱥᱟᱹᱨᱤ, ᱥᱟᱨᱱᱟ, ᱵᱤᱫᱤᱱ, ᱢᱟᱱᱮ ᱠᱷᱨᱤᱥᱴᱟᱱ, ᱦᱤᱱᱫᱩ, ᱱᱚᱣᱟ ᱠᱚ ᱛᱟᱞᱟ ᱨᱮ ᱠᱷᱟᱱ ᱤᱧ ᱫᱩᱧ ᱢᱮᱱᱮᱫᱼᱟ ᱟᱵᱚ ᱫᱚ ᱥᱟᱱᱛᱟᱲ ᱫᱚ ᱢᱤᱫᱴᱤᱡ ᱵᱮᱡᱟᱹᱛᱤᱭᱟᱹ ᱥᱟᱞᱟᱜ ᱫᱚ ᱴᱷᱤᱠ ᱜᱮ ᱢᱮᱱᱟᱜ ᱠᱟᱜ, ᱟᱵᱚ ᱥᱟᱱᱛᱟᱲ ᱫᱚ ᱵᱮᱡᱟᱹᱛᱤᱭᱟᱹ ᱠᱟᱱᱟ ᱵᱚᱱ᱾ ᱥᱟᱶᱛᱮ ᱢᱤᱢᱤᱫᱴᱤᱡ ᱚᱱᱟ ᱢᱤᱫᱴᱤᱡ ᱡᱤᱱᱤᱥ ᱨᱮᱱᱟᱜ ᱦᱩᱭᱩᱜ ᱛᱚ, ᱢᱟᱱᱮ ᱚᱱᱟ ᱠᱷᱟᱹᱛᱤᱨ ᱦᱩᱭᱩᱜ ᱛᱚ ᱤᱧᱟᱹᱜ ᱪᱮᱱᱮᱞ ᱦᱚᱸ ᱛᱤᱧ ᱩᱱᱟᱹᱜ ᱟᱴᱨᱟᱠᱥᱚᱱ ᱵᱟᱭ ᱦᱤᱡᱩᱜ ᱠᱟᱱᱟ ᱪᱮ ᱵᱟᱝᱟ, ᱟᱨ ᱵᱟᱝᱠᱷᱟᱱ ᱢᱟ ᱦᱚᱲ ᱵᱟᱯᱮ ᱠᱩᱥᱤᱭᱟᱜ ᱠᱟᱱᱟ ᱛᱟᱵᱚ, ᱡᱮᱦᱮᱛᱩ ᱚᱱᱟ ᱡᱟᱦᱟᱸ ᱚᱠᱟ ᱪᱮᱱᱮᱞ ᱠᱷᱚᱱᱟᱜ ᱚᱱᱟᱧ ᱧᱟᱢ ᱟᱠᱟᱫ, ᱚᱠᱟ ᱪᱮᱱᱮᱞ ᱨᱮᱱᱟᱜ ᱤᱧ ᱨᱚᱲᱮᱫᱼᱟ, ᱚᱱᱟ ᱪᱮᱱᱮᱞ ᱵᱟᱹᱧ ᱫᱮᱠᱷᱟᱜᱼᱟ᱾ ᱠᱤᱱᱛᱩ ᱚᱱᱟ ᱪᱮᱱᱮᱞ ᱫᱮᱠᱷᱟᱣ ᱢᱟ ᱠᱟᱹᱴᱤᱡ ᱴᱷᱤᱠ ᱵᱟᱹᱧ ᱵᱩᱡᱷᱟᱹᱣᱮᱫᱼᱟ ᱤᱧ᱾ ᱤᱧᱟᱹᱜ ᱦᱤᱥᱟᱹᱵ ᱛᱮ ᱚᱱᱟ ᱡᱤᱱᱤᱥ ᱢᱟᱱᱮ ᱴᱷᱤᱠ ᱵᱟᱹᱧ ᱵᱩᱡᱷᱟᱹᱣᱮᱫᱼᱟ᱾ ᱥᱟᱶᱛᱮ ᱢᱤᱫᱴᱤᱡ ᱪᱷᱟᱹᱛᱤᱠᱮ ᱢᱮᱱ ᱠᱮᱜᱼᱟ ᱛᱟᱵᱚ, ᱫᱤᱠᱩ ᱯᱩᱥᱤ ᱢᱮᱱ ᱠᱮᱜᱼᱟ ᱡᱷᱟᱲᱠᱷᱚᱸᱰ ᱫᱤᱥᱚᱢ ᱨᱮ, ᱩᱱᱤ ᱢᱟ ᱢᱟᱱᱮ ᱟᱹᱫᱤᱵᱟᱹᱥᱤ ᱵᱤᱠᱟᱣ ᱟᱫᱢᱤ ᱦᱮ᱾ ᱢᱟᱱᱮ ᱪᱮᱫ, ᱟᱵᱚ ᱟᱹᱫᱤᱵᱟᱹᱥᱤ ᱫᱚ ᱡᱟᱦᱟᱸ ᱨᱮᱜᱮ ᱵᱚᱱ ᱟᱹᱠᱷᱨᱤᱧᱚᱜᱼᱟ᱾ ᱠᱤᱱᱛᱩ ᱤᱧ ᱢᱟᱧ ᱢᱮᱱᱟ ᱩᱱᱤ ᱦᱚᱸᱭ ᱥᱟᱹᱨᱤ ᱜᱮᱭᱟ᱾ ᱡᱟᱦᱟᱸᱭ ᱢᱮᱱ ᱠᱮᱜᱼᱟ ᱟᱵᱚ ᱟᱹᱫᱤᱵᱟᱹᱥᱤ ᱵᱤᱠᱟᱣ ᱦᱮ, ᱩᱱᱤ ᱦᱚᱸᱭ ᱥᱟᱹᱨᱤ ᱜᱮᱭᱟ᱾ ᱡᱟᱦᱟᱸᱭ ᱢᱮᱱ ᱠᱮᱜᱼᱟ ᱟᱵᱚ ᱥᱟᱱᱛᱟᱲ ᱫᱚᱵᱚᱱ ᱵᱮᱡᱮᱛᱤᱭᱮᱫ ᱠᱟᱱᱟ, ᱩᱱᱤ ᱦᱚᱸᱭ ᱥᱟᱹᱨᱤ ᱜᱮᱭᱟ᱾ ᱪᱮᱠᱟᱛᱮ ᱟᱵᱚᱣᱟᱜ ᱫᱚ ᱢᱤᱫᱴᱤᱡ ᱚᱠᱟ ᱦᱚᱸ ᱛᱟᱵᱚ ᱢᱤᱫᱴᱤᱡ ᱜᱮ ᱛᱟᱵᱚ ᱵᱟᱵᱚᱱ ᱫᱚᱦᱚ ᱫᱟᱲᱮᱭᱟᱜ ᱠᱟᱱᱟ᱾ ᱟᱵᱚ ᱨᱟᱭᱨᱤᱛ, ᱟᱹᱨᱤᱪᱟᱹᱞᱤ, ᱡᱟᱹᱛᱤ, ᱫᱷᱚᱨᱚᱢ ᱡᱚᱛᱚᱣᱟᱜ ᱛᱟᱵᱚ ᱟᱵᱚ ᱵᱷᱮᱜᱟᱨ ᱵᱷᱮᱜᱟᱨᱚᱜ ᱠᱟᱱ ᱜᱮᱭᱟ᱾ ᱚᱱᱠᱟ ᱳᱰᱤᱥᱟ ᱨᱮᱱ, ᱤᱧ ᱦᱩᱭᱩᱜ ᱠᱟᱱᱟ ᱳᱰᱤᱥᱟ ᱨᱤᱱ ᱥᱟᱱᱛᱟᱲ᱾ ᱳᱰᱤᱥᱟ ᱨᱮ ᱢᱤᱫ ᱞᱮᱠᱟ ᱠᱷᱟᱱ ᱳᱰᱤᱥᱟ ᱨᱮᱦᱚᱸ ᱚᱠᱟ ᱱᱚᱛᱮ ᱜᱷᱟᱹᱴᱤ ᱱᱚᱛᱮ ᱠᱷᱚᱱ ᱢᱤᱫ ᱯᱨᱚᱠᱟᱨ, ᱜᱷᱟᱹᱴᱤ ᱞᱟᱛᱟᱨ ᱢᱤᱫ ᱯᱨᱚᱠᱟᱨ᱾ ᱡᱚᱛᱚᱣᱟᱜ ᱛᱟᱵᱚ ᱵᱷᱮᱜᱟᱨ ᱵᱷᱮᱜᱟᱨ ᱜᱮᱭᱟ᱾ ᱨᱚᱲ ᱫᱚ ᱵᱟᱠᱷᱟᱱ ᱵᱷᱮᱜᱟᱨᱚᱜᱼᱟ, ᱫᱮᱥ ᱡᱟᱹᱱᱤ ᱵᱷᱟᱥᱟ, ᱚᱱᱟ ᱨᱚᱲ ᱫᱚ ᱵᱟᱝ ᱠᱟᱱᱟ᱾ ᱠᱤᱱᱛᱩ ᱟᱵᱚᱣᱟᱜ ᱡᱟᱹᱛᱤ ᱫᱷᱚᱨᱚᱢ, ᱚᱱᱟ ᱦᱚᱸ ᱛᱟᱵᱚ ᱢᱤᱢᱤᱫᱴᱤᱡ ᱢᱟᱱᱮ ᱫᱮᱵᱟ ᱥᱮᱵᱟ ᱨᱮᱱᱟᱜ, ᱵᱚᱸᱜᱟ ᱵᱩᱨᱩ, ᱡᱟᱹᱛᱤ ᱫᱷᱚᱨᱚᱢ ᱫᱮᱵᱟ ᱥᱮᱵᱟ ᱨᱮᱱᱟᱜ ᱦᱚᱸ ᱛᱟᱵᱚ ᱵᱷᱮᱜᱟᱨᱚᱜ ᱠᱟᱱᱟ᱾ ᱪᱮᱫ ᱞᱮᱠᱟᱨᱮ? ᱟᱵᱚ ᱡᱚᱠᱷᱚᱱ ᱡᱚᱛᱚ ᱵᱚᱱ ᱢᱮᱱᱮᱜᱼᱟ, ᱟᱵᱚ ᱫᱚ ᱢᱤᱫᱴᱤᱡ ᱥᱟᱱᱛᱟᱲ ᱜᱮ, ᱢᱤᱫᱴᱤᱡ ᱵᱩᱫᱟᱹ ᱦᱚᱲ ᱜᱮ, ᱡᱚᱛᱚ ᱦᱚᱲ ᱜᱮ ᱟᱵᱚ ᱫᱚᱵᱚᱱ ᱢᱤᱫ ᱜᱮᱭᱟ᱾ ᱮᱱᱠᱷᱟᱱ ᱛᱚᱵᱮ ᱨᱮᱦᱚᱸ ᱛᱮᱦᱮᱧ ᱠᱚᱱᱴᱨᱳᱵᱷᱟᱨᱥᱤ ᱪᱮᱫᱟᱜ ᱦᱩᱭᱩᱜ ᱠᱟᱱᱟ? ᱥᱟᱹᱨᱤ, ᱥᱟᱨᱱᱟ, ᱵᱤᱫᱤᱱ, ᱱᱚᱣᱟ ᱪᱮᱫᱟᱜ ᱠᱚᱱᱴᱨᱳᱵᱷᱟᱨᱥᱤ ᱦᱤᱡᱩᱜ ᱠᱟᱱᱟ? ᱮᱱᱠᱷᱟᱱ ᱱᱚᱣᱟ ᱠᱚ ᱡᱩᱫᱤ ᱠᱚᱱᱴᱨᱳᱵᱷᱟᱨᱥᱤ ᱦᱤᱡᱩᱜᱼᱟ, ᱮᱱᱠᱷᱟᱱ ᱦᱚᱲ ᱵᱚᱲᱦᱮ ᱦᱤᱱᱫᱩ ᱛᱮᱠᱚ ᱪᱟᱞᱟᱜ ᱜᱮᱭᱟ, ᱦᱚᱲ ᱵᱚᱲᱦᱮ ᱠᱷᱨᱤᱥᱴᱟᱱ ᱛᱮᱠᱚ ᱪᱟᱞᱟᱜ ᱜᱮᱭᱟ᱾ ᱪᱮᱫᱟᱜ ᱵᱟᱠᱚ ᱪᱟᱞᱟᱜᱼᱟ? ᱫᱚᱨᱠᱟᱨ ᱯᱟᱲᱟ ᱫᱤᱱ ᱥᱮᱴᱮᱨᱚᱜ, ᱱᱚᱝᱠᱟ ᱡᱩᱫᱤ ᱠᱚᱱᱴᱨᱳᱵᱷᱟᱨᱥᱤ ᱪᱟᱞᱟᱜᱼᱟ, ᱡᱚᱛᱚ ᱥᱟᱱᱛᱟᱲ ᱢᱮᱱ ᱞᱮᱠᱷᱟᱱ ᱵᱚᱱ ᱵᱟᱹᱜᱤ ᱜᱤᱰᱤᱭᱟᱜᱼᱟ ᱟᱵᱚᱣᱟᱜ ᱩᱯᱨᱩᱢ ᱫᱚ᱾ ᱩᱯᱨᱩᱢ ᱜᱮ ᱛᱟᱵᱚ ᱪᱟᱵᱟᱜᱼᱟ᱾ ᱡᱚᱛᱚ ᱡᱮ ᱡᱟᱦᱟᱸ ᱞᱮᱠᱟ ᱛᱮᱵᱚᱱ ᱩᱯᱨᱩᱢᱚᱜᱼᱟ, ᱡᱩᱫᱤ ᱟᱵᱚ ᱛᱮᱜᱮ ᱟᱵᱚ ᱮᱴᱟᱜ ᱡᱟᱹᱛᱤ ᱠᱚ ᱞᱟᱸᱫᱟ ᱟᱵᱚᱱᱟ, ᱞᱟᱸᱫᱟ ᱢᱟᱜᱟᱞ ᱟᱵᱚᱱᱟ ᱠᱚ᱾ ᱟᱯᱮ ᱥᱟᱱᱛᱟᱲᱟᱜ ᱢᱟ ᱛᱟᱵᱚ, ᱮᱱᱠᱷᱟᱱ ᱚᱱᱟ ᱥᱟᱞᱟᱜ ᱛᱮ ᱟᱵᱚ ᱫᱷᱚᱨᱚᱢ ᱞᱟᱹᱜᱤᱫ ᱵᱚᱱ ᱠᱚᱭᱚᱜ ᱠᱟᱱᱟ᱾ ᱦᱟᱹᱱᱠᱩ ᱵᱮᱝᱜᱚᱞ ᱵᱟᱞᱟ ᱩᱱᱠᱩ ᱠᱚ ᱡᱳᱨ ᱟᱠᱟᱫ ᱚᱠᱟ ᱞᱮᱠᱟ ᱟᱞᱮ ᱥᱟᱹᱨᱤ ᱫᱷᱚᱨᱚᱢ ᱜᱮ ᱧᱟᱢᱚᱜᱼᱟ ᱢᱮᱱᱛᱮ᱾ ᱟᱵᱚ ᱱᱚᱛᱮ ᱵᱟᱫ ᱵᱟᱹᱠᱤ ᱟᱫᱷᱟ ᱚᱱᱠᱟ ᱡᱷᱟᱲᱠᱷᱚᱸᱰ ᱨᱮᱱᱟᱜ ᱟᱫᱷᱟ, ᱳᱰᱤᱥᱟ ᱨᱮᱱᱟᱜ, ᱳᱰᱤᱥᱟ ᱵᱟᱞᱟ ᱠᱤᱪᱷᱤ ᱢᱮᱥᱟ ᱠᱟᱛᱮ ᱵᱚᱱ ᱡᱳᱨᱮᱜᱼᱟ, ᱵᱟᱝ ᱥᱟᱨᱱᱟ ᱫᱷᱚᱨᱚᱢ ᱟᱵᱚ ᱫᱚᱵᱚᱱ ᱠᱚᱨᱟᱣᱟ ᱢᱮᱱᱛᱮ᱾ ᱵᱟᱝ, ᱩᱱᱠᱩ ᱫᱚ ᱱᱚᱣᱟ ᱠᱚ ᱛᱟᱞᱟᱨᱮ ᱟᱨᱦᱚᱸ ᱢᱤᱫᱴᱤᱡ ᱵᱚᱱ ᱩᱭᱦᱟᱹᱨᱟ, ᱟᱵᱚ ᱫᱚ ᱫᱷᱚᱨᱚᱢ ᱫᱚ ᱮᱱᱠᱷᱟᱱ ᱫᱚ ᱟᱵᱚ ᱫᱚ ᱠᱷᱟᱹᱞᱤ ᱥᱟᱱᱛᱟᱲ ᱞᱟᱹᱜᱤᱫ ᱪᱮ ᱟᱵᱚ ᱟᱹᱫᱤᱵᱟᱹᱥᱤ ᱞᱟᱹᱜᱤᱫ ᱵᱚᱱ ᱠᱚᱠᱚᱭᱟ? ᱚᱠᱟ ᱠᱷᱟᱱ ᱫᱚ ᱱᱟᱯᱟᱭᱚᱜᱼᱟ? ᱡᱚᱛᱚ ᱵᱚᱱ ᱢᱮᱱᱮᱜᱼᱟ ᱟᱹᱫᱤᱵᱟᱹᱥᱤ ᱟᱵᱚ ᱫᱚ᱾ ᱡᱚᱛᱚ ᱦᱚᱲ ᱜᱮᱛᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱟᱹᱫᱤᱵᱟᱹᱥᱤ ᱨᱮ, ST ᱨᱮ ᱢᱮᱱᱟᱜ ᱠᱟᱱ ᱡᱚᱛᱚ ᱦᱚᱲ ᱜᱮᱵᱚᱱ ᱢᱮᱱᱮᱜᱼᱟ ᱟᱹᱫᱤᱵᱟᱹᱥᱤ᱾ ᱮᱱᱠᱷᱟᱱ ᱟᱵᱚ ᱞᱟᱹᱜᱤᱫ ᱫᱚ ST ᱡᱟᱦᱟᱸᱭ ᱟᱹᱫᱤᱵᱟᱹᱥᱤ ᱢᱮᱱᱟᱜ ᱠᱚ ᱩᱱᱠᱩ ᱞᱟᱹᱜᱤᱫ ᱵᱷᱮᱜᱟᱨ ᱫᱷᱚᱨᱚᱢ ᱪᱮ ᱟᱵᱚ ᱥᱟᱱᱛᱟᱲ ᱞᱟᱹᱜᱤᱫ ᱵᱷᱮᱜᱟᱨ ᱫᱷᱚᱨᱚᱢ? ᱡᱩᱫᱤ ᱡᱟᱦᱟᱸ ᱦᱤᱞᱳᱜ ᱢᱤᱫᱴᱤᱡ ᱱᱚᱣᱟ ᱛᱟᱞᱟᱨᱮ ᱤᱧ ᱢᱮᱱᱟᱹᱧ, ᱡᱩᱫᱤ ᱡᱟᱦᱟᱸ ᱦᱤᱞᱳᱜ ᱡᱩᱫᱤ ᱨᱤᱡᱟᱨᱵᱷᱮᱥᱚᱱ ᱪᱟᱵᱟᱜᱼᱟ ᱛᱟᱵᱚ, ST reservation ᱡᱩᱫᱤ ᱪᱟᱵᱟᱜᱼᱟ, ᱮᱱᱠᱷᱟᱱ ᱟᱵᱚ ᱥᱟᱱᱛᱟᱲ ᱞᱟᱹᱜᱤᱫ ᱫᱚ ᱪᱮᱫ ᱵᱟᱧᱪᱟᱣ ᱛᱟᱦᱮᱱᱟ ᱠᱤ? ᱟᱨ ᱵᱟᱫ ᱵᱟᱹᱠᱤ ᱦᱚᱲ ᱞᱟᱹᱜᱤᱫ ᱫᱚ ᱡᱚᱛᱚ ᱪᱟᱵᱟᱜᱼᱟ ᱨᱤᱡᱟᱨᱵᱷᱮᱥᱚᱱ, ᱟᱨ ᱟᱵᱚ ᱥᱟᱱᱛᱟᱲ ᱞᱟᱹᱜᱤᱫ ᱫᱚ ᱪᱮᱫ ᱵᱟᱧᱪᱟᱣ ᱜᱮ ᱛᱟᱦᱮᱱᱟ? ᱟᱨ ᱚᱱᱟ ᱠᱚ ᱞᱟᱹᱜᱤᱫ ᱛᱮᱫᱚ ᱦᱤᱡᱩᱜ ᱠᱟᱱᱟ UCC ᱨᱮᱱᱟᱜ ᱰᱟᱦᱟᱨ, ᱡᱟᱦᱟᱸ ᱪᱮ UCC ᱡᱟᱦᱟᱸ ᱦᱤᱡᱩᱜ ᱠᱟᱱᱟ, NRC ᱠᱚ ᱡᱟᱦᱟᱸ ᱦᱤᱡᱩᱜ ᱠᱟᱱᱟ, ᱱᱚᱣᱟ ᱠᱚ ᱟᱹᱰᱤ ᱵᱚᱛᱚᱨᱟᱱ ᱜᱮ, ᱟᱹᱰᱤ ᱵᱤᱯᱚᱫᱟᱱ ᱜᱮ ᱵᱤᱞ ᱦᱤᱡᱩᱜ ᱠᱟᱱᱟ᱾ ᱡᱟᱦᱟᱸ ᱪᱮ ᱢᱤᱫᱴᱤᱡ ᱵᱟᱨᱭᱟ ᱥᱴᱮᱴ ᱱᱤᱛᱚᱜ ᱠᱚ ᱞᱟᱜᱟᱣ ᱪᱟᱵᱟᱭᱮᱫ ᱜᱮᱭᱟ, ᱢᱟᱱᱮ ᱯᱚᱨᱤᱠᱠᱷᱟ ᱢᱩᱞᱚᱠ ᱵᱷᱟᱵᱽ ᱨᱮ ᱡᱟᱦᱟᱸ ᱠᱚ ᱢᱮᱱᱮᱜᱼᱟ, ᱯᱚᱨᱤᱠᱠᱷᱟ ᱢᱩᱞᱚᱠ ᱵᱷᱟᱵᱽ ᱨᱮ UCC ᱠᱚ ᱞᱟᱹᱜᱩᱭᱮᱜᱼᱟ, ᱯᱚᱨᱤᱠᱠᱷᱟ ᱢᱩᱞᱚᱠ ᱵᱷᱟᱵᱮ᱾ ᱮᱱᱠᱷᱟᱱ ᱟᱨᱦᱚᱸ ᱢᱤᱫᱴᱤᱡ ᱡᱤᱱᱤᱥ ᱚᱸᱰᱮ ᱠᱷᱚᱱᱟᱜ ᱢᱤᱢᱤᱫᱴᱤᱡ ᱦᱚᱲᱟᱜ ᱤᱭᱟᱹ ᱦᱩᱭᱩᱜ ᱠᱟᱱᱟ ᱪᱮᱫ ᱡᱮ, ᱢᱟᱱᱮ ᱜᱚᱵᱷᱢᱮᱱᱴ ᱮ ᱢᱮᱛᱟ ᱵᱚᱱ ᱠᱟᱱᱟ, ᱵᱟᱝᱟ UCC ᱞᱟᱜᱟᱜ ᱨᱮᱦᱚᱸ ᱟᱹᱫᱤᱵᱟᱹᱥᱤ ᱠᱚᱫᱚ ᱚᱸᱰᱮ ᱠᱷᱚᱱᱟᱜ ᱠᱚ ᱵᱟᱫᱚᱜᱼᱟ᱾ ᱚᱸᱰᱮ ᱞᱟᱹᱜᱤᱫ ᱛᱮ ᱟᱵᱚᱨᱮᱱ ᱦᱚᱲ, ᱟᱵᱚ ᱟᱹᱫᱤᱵᱟᱹᱥᱤ ᱨᱮᱱ, ᱟᱵᱚ ᱥᱟᱱᱛᱟᱲ ᱨᱮᱱ ᱢᱤᱢᱤᱫᱴᱤᱡ ᱦᱚᱲᱟᱜ ᱡᱩᱠᱛᱤ ᱦᱚᱸ ᱦᱤᱡᱩᱜ ᱠᱟᱱᱟ ᱪᱮᱫ ᱡᱮ, ᱢᱟᱱᱮ ᱡᱮᱦᱮᱛᱩ ᱦᱤᱱᱫᱩ ᱢᱮᱨᱮᱡᱽ ᱮᱠᱴ, ᱚᱱᱟ ᱫᱚ ᱟᱵᱚ ᱟᱹᱫᱤᱵᱟᱹᱥᱤ ᱞᱟᱹᱜᱤᱫ ᱫᱚ ᱵᱟᱭ ᱞᱟᱹᱜᱩᱣᱟ ᱠᱚ ᱢᱮᱱᱮᱜᱼᱟ᱾ ᱡᱮᱦᱮᱛᱩ ᱦᱤᱱᱫᱩ ᱢᱮᱨᱮᱡᱽ ᱮᱠᱴ ᱟᱵᱚ ᱟᱹᱫᱤᱵᱟᱹᱥᱤ ᱞᱟᱹᱜᱤᱫ ᱵᱟᱭ ᱞᱟᱹᱜᱩᱜᱼᱟ, ᱮᱱᱠᱷᱟᱱ ᱫᱚ UCC ᱦᱚᱸ ᱟᱵᱚ ᱟᱹᱫᱤᱵᱟᱹᱥᱤ ᱞᱟᱹᱜᱤᱫ ᱵᱟᱭ ᱞᱟᱹᱜᱩᱭᱟ᱾ ᱦᱮᱞᱮ, ᱱᱚᱰᱮ ᱢᱤᱫᱴᱤᱡ ᱡᱤᱱᱤᱥ ᱤᱧ ᱠᱩᱞᱤ ᱯᱮᱭᱟᱹᱧ, ᱡᱚᱛᱚ ᱦᱚᱲ ᱴᱷᱮᱱ ᱠᱩᱠᱞᱤᱧ ᱫᱚᱦᱚᱭᱮᱫᱟᱹᱧ, ᱡᱩᱫᱤ ᱦᱤᱱᱫᱩ ᱢᱮᱨᱮᱡᱽ ᱮᱠᱴ ᱡᱩᱫᱤ ᱟᱵᱚ ᱟᱹᱫᱤᱵᱟᱹᱥᱤ ᱞᱟᱹᱜᱤᱫ ᱵᱟᱭ ᱞᱟᱹᱜᱩᱜᱼᱟ, ᱮᱱᱠᱷᱟᱱ ᱡᱩᱫᱤ ᱟᱵᱚ ᱟᱹᱫᱤᱵᱟᱹᱥᱤ ᱨᱤᱱᱤᱡ, ᱩᱱᱤ ᱫᱚ ᱥᱟᱱᱛᱟᱲ ᱥᱩᱢᱩᱝ ᱫᱚ ᱵᱟᱝᱟ, ᱡᱟᱦᱟᱱ ᱡᱟᱹᱛᱤ ᱜᱮ ᱡᱩᱫᱤ ᱛᱷᱟᱱᱟ ᱨᱮ ᱡᱩᱫᱤ ᱠᱮᱥ ᱢᱚᱠᱚᱨᱫᱚᱢᱟ ᱦᱩᱭᱱᱟ, ᱢᱟᱹᱞᱤ ᱠᱮᱥ ᱵᱟᱥ ᱦᱩᱭᱱᱟ, ᱢᱤᱫᱴᱤᱡ ᱠᱩᱲᱤ ᱡᱩᱫᱤ ᱢᱤᱫᱴᱤᱡ ᱠᱚᱲᱟ ᱪᱮᱛᱟᱱ ᱨᱮ ᱠᱮᱥ ᱮ ᱞᱟᱜᱟᱣ ᱠᱮᱜᱼᱟ, ᱵᱟᱝᱟ ᱤᱧ ᱡᱟᱶᱟᱭ ᱱᱚᱝᱠᱟᱭᱤᱧ ᱠᱟᱱᱟᱭ, ᱱᱷᱟᱝᱠᱟᱭᱤᱧ ᱠᱟᱱᱟᱭ, ᱤᱧ ᱡᱟᱶᱟᱭ ᱵᱟᱹᱜᱤᱭᱤᱧ ᱠᱟᱱᱟ, ᱵᱟᱠᱷᱟᱱ ᱤᱧ ᱡᱟᱶᱟᱭ ᱱᱷᱟᱝᱠᱟᱭᱤᱧ ᱠᱟᱱᱟᱭ, ᱦᱟᱱᱠᱟᱭᱤᱧ ᱠᱟᱱᱟᱭ, ᱡᱟᱦᱟᱱᱟᱜ ᱜᱮ ᱢᱤᱫᱴᱤᱡ ᱟᱡ ᱡᱟᱶᱟᱭ ᱪᱮᱛᱟᱱ ᱠᱮᱥ ᱞᱟᱹᱜᱤᱫ ᱟᱡ ᱮ, ᱢᱟᱱᱮ ᱟᱨᱳᱯ ᱮ ᱞᱟᱜᱟᱣ ᱠᱮᱜᱼᱟ, ᱮᱱᱠᱷᱟᱱ ᱚᱸᱰᱮ ᱫᱚ ᱚᱠᱟ ᱟᱫᱷᱟᱨ ᱛᱮ ᱵᱤᱪᱟᱹᱨᱮᱜᱼᱟ? ᱵᱤᱪᱟᱹᱨ ᱫᱚ ᱪᱮᱫ ᱦᱤᱱᱫᱩ ᱢᱮᱨᱮᱡᱽ ᱮᱠᱴ ᱟᱫᱷᱟᱨ ᱛᱮ ᱦᱩᱭᱩᱜᱼᱟ ᱪᱮ ᱮᱴᱟᱜᱟᱜ ᱛᱮ ᱦᱩᱭᱩᱜᱼᱟ? ᱟᱨ ᱵᱟᱠᱷᱟᱱ ᱰᱟᱭᱵᱷᱚᱨᱥ ᱠᱮᱥ ᱠᱚᱨᱮ, ᱟᱵᱚ ᱯᱷᱮᱢᱤᱞᱤ ᱠᱮᱥ ᱠᱚᱨᱮ, ᱢᱮᱱᱴᱮᱱᱟᱱᱥ ᱠᱚᱨᱮ, ᱚᱱᱟ ᱞᱟᱹᱜᱤᱫ ᱫᱚ ᱮᱱᱠᱷᱟᱱ ᱟᱵᱚ ᱫᱚ ᱚᱠᱟ ᱟᱫᱷᱟᱨ ᱛᱮ ᱟᱵᱚᱣᱟᱜ ᱫᱚ ᱵᱤᱪᱟᱹᱨ ᱚᱱᱟ ᱫᱚ ᱦᱩᱭᱩᱜᱼᱟ? ᱤᱧᱟᱹᱜ ᱢᱮᱱ ᱨᱮᱱᱟᱜ ᱩᱫᱽᱫᱮᱥᱥᱚ ᱫᱚ ᱱᱚᱣᱟ ᱡᱮ ᱟᱵᱚ ᱡᱚᱠᱷᱚᱱ ᱡᱚᱛᱚ UCC ᱦᱚᱸ ᱢᱟᱵᱚᱱ, UCC ᱦᱚᱸ ᱟᱫᱷᱟᱱ ᱵᱚᱱ ᱥᱟᱯᱳᱨᱴᱮᱜᱼᱟ, ᱟᱫᱷᱟᱱ ᱵᱚᱱ ᱵᱤᱨᱳᱫᱷᱮᱜᱼᱟ᱾ ᱥᱟᱹᱨᱤ ᱫᱷᱚᱨᱚᱢ ᱟᱫᱷᱟᱱ ᱵᱚᱱ ᱢᱟᱱᱟᱣᱮᱜᱼᱟ, ᱟᱫᱷᱟᱱ ᱵᱟᱝᱟ᱾ ᱥᱟᱨᱱᱟ ᱫᱷᱚᱨᱚᱢ ᱟᱫᱷᱟᱱ ᱵᱚᱱ ᱢᱮᱱᱮᱜᱼᱟ, ᱟᱫᱷᱟᱱ ᱵᱟᱝᱟ᱾ ᱵᱤᱫᱤᱱ ᱫᱷᱚᱨᱚᱢ ᱟᱫᱷᱟᱱ ᱠᱚ ᱢᱮᱱᱮᱜᱼᱟ, ᱟᱫᱷᱟᱱ ᱵᱟᱝᱟ᱾ ᱮᱱᱠᱷᱟᱱ ᱟᱵᱚ ᱢᱟ, ᱟᱵᱚ ᱥᱟᱱᱛᱟᱲ ᱟᱵᱚ ᱜᱮ ᱴᱷᱤᱠ ᱵᱟᱹᱱᱩᱜ ᱵᱚᱱᱟ, ᱟᱵᱚ ᱫᱷᱚᱨᱚᱢ ᱵᱚᱱ ᱠᱚᱠᱚᱭᱟ ᱪᱮᱫ? ᱪᱮᱫ ᱮᱢᱟ ᱵᱚᱱᱟᱭ ᱪᱮᱫ? ᱟᱨᱦᱚᱸ ᱱᱤᱭᱟᱹ ᱫᱷᱟᱣ ᱠᱚ ᱢᱮᱱᱟ, ᱵᱟᱝ, ᱱᱤᱭᱟᱹ ᱫᱷᱟᱣ ᱤᱞᱮᱠᱥᱚᱱ ᱨᱮᱫᱚ ᱡᱟᱦᱟᱸᱭ ᱥᱟᱨᱱᱟ ᱠᱳᱰ ᱵᱟᱭ ᱮᱢᱚᱜᱼᱟ, ᱩᱱᱤ ᱵᱷᱳᱴ ᱵᱟᱵᱚᱱ ᱮᱢᱟᱭᱟ᱾ ᱥᱟᱨᱱᱟ ᱠᱳᱰ ᱟᱵᱚ ᱵᱚᱱ ᱢᱮᱱᱟ, ᱟᱫᱷᱟᱱ ᱵᱚᱱ ᱢᱮᱱᱟ, ᱥᱟᱨᱱᱟ ᱠᱳᱰ ᱡᱟᱦᱟᱸᱭ ᱵᱟᱭ ᱮᱢᱚᱜᱼᱟ, ᱥᱟᱹᱨᱤ ᱵᱟᱞᱟ ᱠᱚ ᱢᱮᱱᱟ, ᱵᱟᱝ, ᱥᱟᱹᱨᱤ ᱠᱳᱰ ᱡᱟᱦᱟᱸᱭ ᱵᱟᱭ ᱮᱢᱚᱜᱼᱟ, ᱩᱱᱤ ᱵᱷᱳᱴ ᱵᱟᱞᱮ ᱮᱢᱟᱭᱟ᱾ ᱥᱟᱱᱛᱟᱲ ᱯᱟᱨᱜᱟᱱᱟ ᱵᱟᱞᱟ ᱩᱱᱠᱩ ᱠᱚ ᱢᱮᱱᱟ, ᱵᱤᱫᱤᱱ ᱫᱷᱚᱨᱚᱢ ᱠᱳᱰ ᱡᱟᱦᱟᱸᱭ ᱵᱟᱭ ᱮᱢᱚᱜᱼᱟ, ᱩᱱᱤ ᱵᱷᱳᱴ ᱵᱟᱞᱮ ᱮᱢᱟᱭᱟ᱾ ᱚᱠᱚᱭ ᱫᱚ ᱟᱵᱚ ᱫᱚ ᱥᱟᱱᱛᱟᱲ? ᱚᱱᱟ ᱪᱤᱠᱟᱹ ᱟᱵᱚ ᱫᱚᱵᱚᱱ ᱢᱤᱢᱤᱫᱴᱤᱡ ᱥᱟᱱᱛᱟᱲ ᱫᱚ ᱟᱵᱚ ᱦᱚᱸ ᱟᱵᱚ ᱜᱮᱵᱚᱱ ᱢᱮᱯᱮᱱᱟ, ᱩᱱᱠᱩ ᱫᱚ ᱵᱷᱟᱹᱰᱩᱞ ᱥᱟᱱᱛᱟᱲ, ᱱᱩᱠᱩ ᱫᱚ ᱜᱟᱹᱰᱩᱞ ᱥᱟᱱᱛᱟᱲ᱾ ᱚᱱᱮ ᱚᱱᱠᱟ᱾ ᱮᱱᱠᱷᱟᱱ ᱟᱵᱚ ᱛᱮᱜᱮ ᱟᱵᱚ ᱢᱟ ᱵᱷᱟᱹᱰᱩᱞ ᱥᱟᱱᱛᱟᱲ ᱨᱮᱜᱮ, ᱚᱠᱚᱭ ᱦᱚᱸ ᱵᱟᱠᱚ ᱵᱷᱟᱹᱰᱩᱞᱮᱫ ᱵᱚᱱᱟ, ᱟᱵᱚ ᱫᱚ ᱟᱵᱚ ᱛᱮᱜᱮ ᱵᱚᱱ ᱵᱷᱟᱹᱰᱩᱞᱚᱜ ᱠᱟᱱᱟ ᱵᱚᱱ᱾ ᱟᱨ ᱱᱚᱜᱼᱚᱭ ᱱᱚᱝᱠᱟ ᱡᱩᱫᱤ ᱠᱚᱱᱴᱨᱳᱵᱷᱟᱨᱥᱤ ᱦᱤᱡᱩᱜᱼᱟ, ᱢᱤᱫᱴᱤᱡ ᱦᱚᱲ ᱡᱩᱫᱤ ᱟᱹᱛᱩ ᱫᱤᱥᱚᱢ ᱵᱟᱨ ᱵᱟᱨ ᱚᱱᱟ ᱨᱮᱱᱟᱜ ᱠᱚᱱᱴᱨᱳᱵᱷᱟᱨᱥᱤ ᱨᱮ ᱡᱟᱦᱟᱸ ᱱᱟᱥᱮ ᱵᱟᱲᱟᱭ ᱟᱠᱟᱫ ᱦᱚᱲ ᱥᱮ ᱱᱟᱥᱮ ᱡᱩᱫᱤ ᱪᱮᱫᱚᱜ ᱥᱮᱱᱮ ᱪᱟᱞᱟᱜ ᱠᱟᱱᱟᱭ, ᱴᱷᱤᱠᱟᱹ ᱤᱫᱤᱭᱮᱫᱼᱟᱭ, ᱮᱱᱠᱷᱟᱱ ᱱᱚᱣᱟ ᱠᱚᱱᱴᱨᱳᱵᱷᱟᱨᱥᱤ ᱨᱮ ᱵᱚᱲᱦᱮ ᱵᱟᱭ ᱛᱟᱦᱮᱱ ᱥᱟᱱᱟᱭᱮ ᱜᱮᱭᱟ᱾ ᱵᱚᱲᱦᱮ ᱚᱸᱰᱮ ᱠᱷᱚᱱᱟᱜ ᱚᱰᱚᱠᱚᱜ ᱞᱟᱹᱜᱤᱫ ᱥᱟᱱᱟᱭᱮ ᱜᱮᱭᱟ᱾ ᱟᱨ ᱚᱰᱚᱠᱚᱜ ᱞᱟᱹᱜᱤᱫ ᱫᱚ ᱦᱩᱭᱩᱜ ᱠᱟᱱᱟ ᱵᱟᱨᱭᱟ ᱚᱯᱥᱚᱱ ᱛᱟᱦᱮᱱ ᱠᱟᱱᱟ, ᱢᱤᱫᱴᱤᱡ ᱦᱤᱱᱫᱩ, ᱢᱤᱫᱴᱤᱡ ᱠᱷᱨᱤᱥᱴᱟᱱ᱾ ᱵᱚᱲᱦᱮ ᱦᱚᱲ ᱚᱱᱟ ᱠᱚ ᱟᱯᱱᱟᱨ ᱜᱮᱭᱟ, ᱚᱱᱛᱮ ᱜᱮ ᱵᱚᱲᱦᱮ ᱠᱚ ᱪᱟᱞᱟᱜᱼᱟ᱾ ᱚᱱᱟ ᱛᱟᱞᱟ ᱨᱮᱦᱚᱸ ᱢᱤᱢᱤᱫᱴᱤᱡ ᱢᱟ ᱯᱷᱮᱥᱵᱩᱠ ᱠᱚᱨᱮ ᱚᱱᱠᱟ ᱦᱚᱸᱠᱚ ᱤᱭᱟᱹᱭᱟ, ᱠᱚᱢᱮᱱᱴᱟ᱾ ᱚᱠᱚᱭ ᱠᱚ ᱢᱮᱛᱟᱢᱟ ᱡᱩᱫᱤ ᱥᱟᱨᱱᱟ ᱫᱷᱚᱨᱚᱢ ᱟᱠᱟᱛᱮᱢ ᱚᱞᱟ, ᱟᱨ ᱵᱟᱠᱷᱟᱱ ᱥᱟᱹᱨᱤ ᱫᱷᱚᱨᱚᱢ, ᱢᱟᱱᱮ ᱪᱮᱫ, ᱱᱟᱥᱮᱱᱟᱜ ᱡᱩᱫᱤᱢ ᱤᱭᱟᱹᱭᱟ, ᱚᱞ ᱨᱮᱱᱟᱜ ᱥᱟᱹᱭᱞᱤ ᱛᱮᱫ ᱡᱩᱫᱤᱢ ᱵᱷᱮᱜᱟᱨ ᱠᱮᱫ ᱠᱷᱟᱱ ᱜᱮ ᱚᱠᱚᱭ ᱠᱚ ᱢᱮᱛᱟᱢᱟ, ᱪᱮᱞᱮ ᱦᱚᱸ ᱥᱟᱹᱨᱤ ᱫᱷᱚᱨᱚᱢ ᱫᱚ ᱟᱹᱥᱩᱞ ᱥᱮᱛᱟ᱾ ᱟᱹᱥᱩᱞ ᱥᱮᱛᱟ ᱫᱚ ᱚᱠᱟ ᱫᱚ ᱪᱤᱞᱤ ᱠᱚ, ᱚᱱᱠᱟ ᱵᱮᱠᱣᱟᱨᱰ ᱞᱮᱝᱜᱩᱭᱮᱡᱽ ᱠᱚ ᱤᱭᱩᱡᱮᱜᱼᱟ᱾ ᱡᱟᱦᱟᱸ ᱪᱮ ᱟᱵᱚ ᱥᱟᱱᱛᱟᱲ ᱨᱮᱱ ᱦᱚᱲ ᱜᱮ ᱵᱮᱠᱣᱟᱨᱰ ᱞᱮᱝᱜᱩᱭᱮᱡᱽ ᱠᱚ ᱤᱭᱩᱡᱮᱜᱼᱟ᱾ ᱵᱟᱹᱧ ᱢᱮᱛᱟ ᱯᱮ ᱠᱟᱱᱟ ᱩᱱᱠᱩ ᱚᱠᱚᱭ ᱨᱮᱱ ᱦᱚᱲ ᱠᱟᱱᱟ ᱠᱚ, ᱟᱨ ᱚᱠᱚᱭ ᱨᱮᱱ ᱦᱚᱲ ᱚᱱᱟ ᱞᱮᱝᱜᱩᱭᱮᱡᱽ ᱠᱚ ᱤᱫᱤ ᱤᱭᱩᱡᱟ, ᱩᱱᱠᱩ ᱫᱚ ᱦᱟᱸᱜ ᱯᱟᱞᱮ ᱡᱟᱦᱟᱸᱭ ᱠᱚᱵᱚᱱ ᱧᱮᱞᱮᱜᱼᱟ, ᱡᱮᱢᱚᱱ ᱴᱷᱤᱠᱟᱹ ᱟᱠᱟᱫ ᱜᱮᱭᱟ ᱵᱚᱱ ᱚᱠᱚᱭ ᱠᱟᱱᱟ ᱠᱚ ᱩᱱᱠᱩ ᱫᱚ᱾ ᱱᱤᱡᱚᱥᱥᱚ ᱟᱛᱢᱚᱪᱤᱱᱛᱚᱱ ᱛᱟᱠᱚ ᱩᱱᱠᱩᱣᱟᱜ ᱫᱚ ᱵᱟᱹᱱᱩᱜ ᱟᱹᱱᱤᱡ, ᱤᱧ ᱢᱟᱧ ᱢᱮᱱᱟᱹᱧ᱾ ᱟᱠᱚ ᱫᱚ ᱡᱟᱦᱟᱸᱭ ᱢᱤᱫᱴᱤᱡ ᱡᱤᱱᱤᱥ ᱪᱮᱫ ᱟᱠᱟᱫ ᱠᱚᱣᱟ ᱠᱚ, ᱤᱱᱟᱹ ᱜᱮ ᱟᱠᱚ ᱫᱚᱠᱚ ᱨᱚᱲᱟ, ᱤᱱᱟᱹ ᱟᱫᱷᱟᱨ ᱛᱮᱜᱮ ᱤᱱᱟᱹ ᱜᱮᱠᱚ ᱡᱩᱠᱛᱤ ᱢᱮᱭᱟ᱾ ᱚᱱᱟ ᱠᱷᱚᱱ ᱵᱟᱨᱦᱮ ᱥᱮᱱ ᱮᱢ ᱤᱫᱤ ᱠᱚ ᱠᱷᱟᱱ ᱚᱱᱛᱮ ᱫᱚ ᱵᱟᱠᱚ ᱥᱮᱱᱚᱜᱼᱟ ᱟᱠᱚ ᱫᱚ ᱡᱩᱠᱛᱤ ᱫᱚ᱾ ᱡᱟᱦᱟᱸ ᱛᱤᱱᱟᱹᱜ ᱠᱚ ᱪᱮᱫ ᱟᱠᱟᱫ ᱩᱱᱠᱩ ᱜᱮ᱾ ᱵᱚᱭᱦᱟ, ᱟᱯᱮ ᱱᱤᱡᱚᱥᱥᱚ ᱢᱤᱫᱴᱤᱡ ᱪᱤᱱᱛᱟᱹᱭ ᱢᱟ, ᱢᱤᱫᱴᱤᱡ ᱪᱤᱱᱛᱟᱹ ᱫᱷᱟᱨᱟ ᱢᱤᱫᱴᱤᱡ ᱟᱹᱜᱩᱭ ᱢᱟ᱾ ᱱᱤᱡᱚᱥᱥᱚ ᱪᱤᱱᱛᱟᱹ ᱜᱮ ᱛᱟᱵᱚ ᱵᱟᱭ ᱛᱟᱦᱮᱱᱟ, ᱟᱵᱚ ᱪᱮᱫ ᱵᱚᱱ ᱠᱚᱠᱚᱭᱟ ᱟᱵᱚ ᱨᱮᱱ? ᱮᱠᱮ ᱛᱚ ᱚᱱᱮ ᱢᱮᱱ ᱠᱟᱛᱮ ᱡᱟᱦᱟᱸᱭ ᱪᱟᱹᱠᱨᱤ ᱥᱟᱱᱛᱟᱲ, ᱟᱹᱛᱩ ᱫᱤᱥᱚᱢ ᱥᱟᱱᱛᱟᱲ, ᱩᱱᱠᱩ ᱵᱷᱤᱛᱨᱤ ᱨᱮᱢᱟ ᱢᱤᱫᱴᱤᱡ ᱛᱟᱵᱚ ᱟᱵᱚ ᱤᱭᱟᱹ ᱢᱟ ᱢᱮᱱᱟᱜ ᱟᱠᱟᱫ ᱜᱮᱭᱟ᱾ ᱛᱟᱞᱟᱨᱮ ᱢᱤᱫᱴᱤᱡ ᱢᱟᱱᱮ ᱥᱩᱛᱟᱹᱢ ᱤᱱᱟᱹᱜ ᱥᱮᱬᱟ ᱨᱮᱦᱚᱸ ᱵᱷᱮᱫᱚ ᱵᱷᱟᱵᱽ ᱛᱟᱵᱚ ᱢᱮᱱᱟᱜ ᱟᱠᱟᱫ ᱜᱮᱭᱟ᱾ ᱚᱱᱟ ᱛᱟᱞᱟᱨᱮ ᱟᱨᱦᱚᱸ ᱪᱟᱹᱠᱨᱤ ᱦᱚᱲ ᱛᱟᱞᱟ ᱨᱮᱦᱚᱸ ᱱᱟᱥᱮ ᱵᱷᱮᱫᱚ ᱵᱷᱟᱵᱽ ᱢᱮᱱᱟᱜ ᱜᱮᱭᱟ, ᱥᱩᱛᱟᱹᱢ ᱤᱱᱟᱹᱜ ᱥᱮᱬᱟ ᱨᱮᱦᱚᱸ ᱢᱮᱱᱟᱜ ᱜᱮᱭᱟ᱾ ᱢᱤᱢᱤᱫᱴᱤᱡ ᱡᱟᱭᱜᱟ ᱠᱚᱨᱮ ᱢᱟ ᱵᱟᱡᱟᱨ ᱨᱮᱦᱚᱸ ᱱᱚᱝᱠᱟ ᱧᱮᱞᱚᱜᱼᱟ, ᱚᱯᱷᱤᱥᱟᱨ ᱠᱮᱰᱟᱨ ᱢᱤᱫᱴᱤᱡ ᱤᱭᱟᱹ ᱵᱤᱨ ᱥᱳᱲᱮ ᱦᱩᱭᱩᱜᱼᱟ, ᱚᱠᱟ ᱫᱚ ᱛᱟᱞᱟᱢᱟᱞᱟ ᱪᱟᱹᱠᱨᱤ ᱨᱮᱱᱟᱜ ᱩᱱᱠᱩ ᱞᱮᱵᱷᱮᱞ ᱢᱤᱫᱴᱤᱡ ᱵᱤᱨ ᱥᱳᱲᱮ ᱦᱩᱭᱩᱜᱼᱟ᱾ ᱢᱟᱱᱮ ᱚᱯᱷᱤᱥᱟᱨ ᱠᱮᱰᱟᱨ ᱱᱩᱠᱩ ᱢᱤᱰᱤᱞ ᱠᱞᱟᱥ ᱥᱟᱞᱟᱜ ᱵᱟᱭ ᱢᱮᱥᱟᱜ ᱥᱟᱱᱟ ᱠᱚᱣᱟ᱾ ᱢᱤᱰᱤᱞ ᱠᱞᱟᱥ ᱡᱩᱫᱤ ᱩᱱᱠᱩ ᱚᱯᱷᱤᱥᱟᱨ ᱠᱮᱰᱟᱨ ᱥᱟᱞᱟᱜ ᱢᱮᱥᱟᱜ ᱥᱟᱱᱟ ᱠᱚᱣᱟ, ᱩᱱᱠᱩ ᱟᱠᱚ ᱟᱛᱢᱚ ᱵᱟᱹᱲᱤ ᱢᱟᱠᱚ ᱫᱮᱠᱷᱟᱣᱟ᱾ ᱮᱱᱠᱷᱟᱱ ᱟᱵᱚ ᱥᱟᱱᱛᱟᱲ ᱫᱚ ᱪᱮ ᱟᱵᱚ ᱟᱹᱫᱤᱵᱟᱹᱥᱤ ᱫᱚ ᱞᱟᱦᱟᱜ ᱟᱵᱚᱱ ᱪᱤᱠᱟᱹᱛᱮ? ᱫᱷᱚᱨᱚᱢ ᱠᱳᱰ ᱵᱚᱱ ᱧᱟᱢᱟ ᱪᱤᱠᱟᱹᱛᱮ? ᱡᱟᱦᱮᱨ ᱛᱷᱟᱱ ᱵᱚᱱ ᱥᱩᱨᱚᱠᱠᱷᱟ ᱪᱤᱠᱟᱹᱛᱮ? ᱡᱟᱦᱮᱨ ᱟᱭᱳ ᱢᱟᱨᱟᱝ ᱵᱩᱨᱩ ᱴᱷᱮᱱ ᱦᱚᱲᱟᱜ ᱵᱤᱥᱣᱟᱥ ᱵᱚᱱ ᱥᱨᱤᱥᱴᱤᱭᱟ ᱪᱤᱠᱟᱹᱛᱮ? ᱮᱴᱟᱜ ᱡᱟᱹᱛᱤ ᱠᱚ ᱴᱷᱮᱱ ᱪᱮᱫ ᱞᱮᱠᱟᱨᱮ ᱟᱵᱚ ᱵᱚᱱ ᱥᱚᱫᱚᱨ ᱫᱟᱲᱮᱭᱟᱜᱼᱟ ᱡᱮ ᱵᱟᱝ ᱟᱞᱮ ᱫᱚ ᱥᱟᱱᱛᱟᱲ ᱠᱟᱱᱟᱞᱮ, ᱟᱞᱮ ᱫᱚ ᱡᱟᱦᱮᱨ ᱵᱚᱸᱜᱟ ᱥᱟᱱᱛᱟᱲ ᱠᱟᱱᱟᱞᱮ, ᱟᱞᱮᱭᱟᱜ ᱫᱚ ᱚᱞ ᱢᱮᱱᱟᱜᱼᱟ, ᱟᱞᱮᱭᱟᱜ ᱫᱚ ᱨᱚᱲ ᱢᱮᱱᱟᱜᱼᱟ, ᱟᱞᱮᱭᱟᱜ ᱫᱚ ᱫᱷᱚᱨᱚᱢ ᱢᱮᱱᱟᱜᱼᱟ, ᱢᱮᱱ ᱫᱟᱲᱮᱭᱟᱜᱼᱟ ᱵᱚᱱ ᱪᱤᱠᱟᱹᱛᱮ? ᱡᱩᱫᱤ ᱠᱩᱞᱤ ᱢᱮᱭᱟ ᱟᱯᱮᱭᱟᱜ ᱫᱚ ᱚᱠᱟ ᱫᱷᱚᱨᱚᱢ ᱛᱟᱯᱮ, ᱚᱠᱚᱭ ᱡᱩᱫᱤ ᱢᱤᱫᱴᱤᱡ ᱡᱩᱫᱤ ᱪᱷᱟᱹᱛᱤᱠ ᱡᱩᱫᱤ ᱱᱚᱣᱟ ᱡᱤᱱᱤᱥ ᱠᱚᱱᱴᱨᱳᱵᱷᱟᱨᱥᱤ ᱢᱤᱫᱴᱤᱡ ᱴᱷᱤᱠᱟᱹ ᱠᱟᱜᱼᱟᱭ, ᱥᱟᱱᱛᱟᱲ ᱫᱚ ᱱᱩᱱᱟᱹᱜ ᱛᱟᱠᱚ ᱫᱷᱚᱨᱚᱢ ᱦᱟᱱᱟ ᱱᱟᱣᱟ ᱞᱟᱹᱜᱤᱫ ᱠᱚ ᱠᱚᱠᱚᱭ ᱠᱟᱱᱟ, ᱚᱸᱰᱮ ᱡᱚᱵᱟᱵᱮᱢ ᱮᱢᱟ ᱪᱮᱫ? ᱟᱨᱮ ᱩᱭᱦᱟᱹᱨ ᱢᱟᱥᱮ ᱵᱚᱭᱦᱟ, ᱪᱷᱟᱹᱛᱤᱠ ᱵᱟᱵᱲᱮᱭ ᱢᱮᱱᱟ ᱦᱤᱱᱫᱩ ᱫᱷᱚᱨᱚᱢ ᱛᱟᱞᱮ, ᱛᱤᱞᱤ ᱦᱚᱸᱭ ᱢᱮᱱᱟ ᱦᱤᱱᱫᱩ ᱫᱷᱚᱨᱚᱢ ᱛᱟᱞᱮ, ᱠᱩᱝᱠᱟᱹᱞ ᱦᱚᱸᱭ ᱢᱮᱱᱟ ᱦᱤᱱᱫᱩ ᱫᱷᱚᱨᱚᱢ ᱛᱟᱞᱮ, ᱵᱷᱟᱹᱰᱟᱹᱨᱤ ᱦᱚᱸᱭ ᱢᱮᱱᱟ ᱦᱤᱱᱫᱩ ᱫᱷᱚᱨᱚᱢ ᱛᱟᱞᱮ, ᱜᱟᱹᱲ ᱦᱚᱸᱭ ᱢᱮᱱᱟ ᱛᱟᱞᱮ ᱦᱤᱱᱫᱩ ᱫᱷᱚᱨᱚᱢ ᱜᱮ ᱟᱞᱮᱭᱟᱜ ᱫᱚ, ᱯᱟᱴᱨᱟ ᱦᱚᱸᱭ ᱢᱮᱱᱟ ᱟᱞᱮᱭᱟᱜ ᱫᱚ ᱦᱤᱱᱫᱩ ᱫᱷᱚᱨᱚᱢ ᱜᱮ᱾ ᱟᱨ ᱪᱷᱟᱹᱛᱤᱠ ᱨᱮᱱᱟᱜ ᱛᱤᱱᱟᱹᱜ ᱡᱟᱹᱛᱤᱧ ᱞᱟᱹᱭ ᱟᱯᱮᱭᱟ ᱛᱟᱵᱚ, ᱛᱤᱱᱟᱹᱜ ᱡᱟᱹᱛᱤ ᱨᱮᱱᱟᱜ ᱧᱩᱛᱩᱢᱤᱧ ᱤᱫᱤᱭᱟ? ᱢᱮᱱᱠᱷᱟᱱ ᱟᱵᱚ ᱥᱟᱱᱛᱟᱲ ᱫᱚ, ᱥᱟᱱᱛᱟᱲ ᱦᱩᱭ ᱠᱟᱛᱮ ᱟᱵᱚ ᱢᱟ ᱟᱵᱚ ᱵᱷᱤᱛᱤᱨ ᱨᱮᱜᱮ ᱚᱯᱚᱨ᱾ ᱪᱷᱟᱹᱛᱤᱠ ᱵᱷᱤᱛᱨᱤ ᱨᱮ ᱛᱤᱥ ᱚᱠᱟᱨᱮ ᱚᱯᱚᱨ ᱵᱚᱱ ᱧᱮᱞᱮᱜᱼᱟ ᱦᱤᱱᱫᱩ ᱫᱷᱚᱨᱚᱢ ᱨᱮᱱᱟᱜ ᱠᱚ ᱫᱮᱵᱟ ᱥᱮᱵᱟ ᱤᱫᱤ ᱠᱟᱛᱮ? ᱢᱮᱱᱠᱷᱟᱱ ᱟᱵᱚ ᱥᱟᱱᱛᱟᱲ ᱱᱩᱱᱟᱹᱜ ᱵᱚᱱ ᱥᱤᱠᱠᱷᱤᱛ ᱮᱱᱟ, ᱱᱩᱱᱟᱹᱜ ᱵᱚᱱ ᱥᱤᱠᱠᱷᱤᱛ ᱮᱱᱟ, ᱚᱱᱟ ᱯᱷᱚᱨᱮᱱ ᱠᱷᱚᱱᱟᱜ, ᱵᱤᱞᱟᱹᱛ ᱠᱷᱚᱱᱟᱜ ᱟᱵᱚ ᱵᱚᱱ ᱥᱤᱠᱠᱷᱤᱛ ᱠᱟᱛᱮ ᱵᱚᱱ ᱦᱮᱡ ᱮᱱ ᱠᱷᱟᱹᱛᱤᱨ ᱛᱮ ᱛᱮᱦᱮᱧ ᱥᱟᱹᱨᱤ ᱥᱟᱨᱱᱟ ᱵᱤᱫᱤᱱ ᱫᱚ ᱛᱟᱵᱚ ᱛᱮᱦᱮᱧ ᱠᱚᱱᱴᱨᱳᱵᱷᱟᱨᱥᱤ ᱦᱤᱡᱩᱜ ᱠᱟᱱᱟ᱾ ᱡᱩᱫᱤ ᱦᱩᱱᱟᱹᱝ ᱥᱮᱫᱟᱭ ᱛᱟᱦᱮᱸ ᱠᱟᱱᱟ, ᱵᱮᱥ ᱠᱚ ᱛᱟᱦᱮᱸᱭᱟ ᱥᱮᱫᱟᱭ ᱦᱟᱯᱲᱟᱢ ᱠᱚ ᱛᱟᱵᱚ, ᱥᱮᱫᱟᱭ ᱦᱟᱯᱲᱟᱢ ᱠᱚ ᱛᱟᱵᱚ ᱟᱹᱰᱤ ᱵᱮᱥ ᱠᱚ ᱛᱟᱦᱮᱸᱭᱟ᱾ ᱟᱵᱚ ᱵᱚᱱ ᱥᱮᱫᱟᱭ ᱦᱟᱯᱲᱟᱢ ᱵᱟᱠᱚ ᱛᱟᱦᱮᱸᱭᱟ, ᱠᱚᱠᱞᱚ ᱜᱮᱭᱟ ᱠᱚ᱾ ᱢᱮᱱᱠᱷᱟᱱ ᱡᱟᱹᱛᱤ ᱥᱟᱶᱛᱟ ᱞᱟᱹᱜᱤᱫ ᱫᱚ ᱥᱮᱫᱟᱭ ᱦᱟᱯᱲᱟᱢ ᱠᱷᱚᱱᱟᱜ ᱞᱮᱠᱟ ᱩᱭᱦᱟᱹᱨ ᱫᱚ ᱛᱟᱵᱚ ᱵᱟᱹᱱᱩᱜ ᱟᱹᱱᱤᱡ᱾ ᱛᱮᱦᱮᱧ ᱵᱤᱞᱟᱹᱛ ᱫᱤᱥᱚᱢ ᱨᱮ ᱥᱤᱠᱠᱷᱤᱛ ᱠᱟᱛᱮ ᱛᱮᱦᱮᱧ ᱛᱮᱦᱮᱧ ᱫᱚ ᱟᱵᱚ ᱫᱚᱵᱚᱱ ᱦᱟᱭᱵᱨᱤᱰ ᱵᱤᱞᱟᱹᱛᱤ ᱪᱟᱵᱟ ᱟᱠᱟᱱᱟ᱾ ᱫᱮᱥᱤ ᱵᱤᱞᱟᱹᱛᱤ ᱨᱮᱫᱚ ᱵᱟᱹᱱᱩᱜ ᱵᱚᱱᱟ, ᱦᱟᱭᱵᱨᱤᱰ ᱵᱤᱞᱟᱹᱛᱤ ᱪᱟᱵᱟ ᱟᱠᱟᱱᱟ ᱵᱚᱱ᱾ ᱡᱟᱦᱟᱸ ᱠᱷᱟᱹᱛᱤᱨ ᱛᱮ ᱛᱮᱦᱮᱧ ᱟᱵᱚᱣᱟᱜ ᱩᱯᱨᱩᱢ ᱦᱚᱸ ᱛᱟᱵᱚᱱ ᱚᱱᱠᱟ ᱜᱮ ᱦᱟᱭᱵᱨᱤᱰ ᱞᱮᱠᱟ ᱜᱮ ᱤᱫᱤ ᱥᱟᱱᱟᱭᱮᱫ ᱵᱚᱱᱟ᱾ ᱥᱟᱶᱛᱮ ᱢᱤᱢᱤᱫᱴᱤᱡ ᱱᱚᱝᱠᱟ ᱵᱚᱸᱜᱟ ᱵᱩᱨᱩ ᱵᱮᱲᱟ ᱠᱚᱨᱮ ᱦᱚᱸ ᱥᱳᱥᱟᱞ ᱢᱤᱰᱤᱭᱟ ᱨᱮ ᱚᱱᱟ ᱨᱤᱥᱮᱱᱴ ᱵᱚᱸᱜᱟ ᱵᱩᱨᱩ ᱨᱮ ᱡᱟᱦᱟᱸ ᱧᱮᱞᱚᱜᱚᱜ ᱠᱟᱱᱟ, ᱟᱵᱚ ᱫᱚᱵᱚᱱ ᱢᱮᱱᱟ ᱟᱵᱚ ᱠᱟᱪᱟ ᱠᱟᱛᱮ ᱜᱮᱵᱚᱱ ᱵᱚᱸᱜᱟ ᱵᱩᱨᱩᱭᱟ, ᱢᱮᱱᱠᱷᱟᱱ ᱵᱟᱵᱽᱲᱮ ᱞᱮᱠᱟ ᱫᱷᱩᱛᱤ ᱠᱟᱛᱮ, ᱵᱟᱵᱽᱲᱮ ᱞᱮᱠᱟᱱ ᱜᱟᱢᱪᱷᱟ ᱜᱚᱜ ᱠᱟᱛᱮ ᱱᱤᱭᱟᱹ ᱵᱟᱨᱥᱤᱧ ᱵᱚᱱ ᱵᱚᱸᱜᱟ ᱵᱩᱨᱩᱭᱮᱫᱼᱟ᱾ ᱵᱟᱹᱧ ᱧᱩᱛᱩᱢ ᱟᱯᱮ ᱠᱟᱱᱟ ᱛᱟᱵᱚ ᱚᱠᱟ ᱵᱚᱸᱜᱟ ᱵᱩᱨᱩ ᱨᱮ ᱱᱚᱣᱟ ᱫᱚ ᱨᱤᱥᱮᱱᱴᱞᱤ ᱨᱮᱱᱟᱜ ᱡᱟᱦᱟᱸ ᱦᱩᱭ ᱟᱠᱟᱱᱟ ᱵᱚᱸᱜᱟ ᱵᱩᱨᱩ, ᱟᱹᱰᱤ ᱜᱮ ᱥᱳᱥᱟᱞ ᱢᱤᱰᱤᱭᱟ ᱨᱮ ᱚᱱᱟ ᱵᱷᱟᱭᱨᱟᱞ ᱟᱠᱟᱱᱟ ᱛᱟᱵᱚ᱾ ᱧᱮᱞ ᱯᱮ ᱱᱟᱦᱟᱜ, ᱚᱸᱰᱮ ᱢᱤᱫᱴᱤᱡ ᱨᱮᱦᱚᱸ ᱥᱟᱱᱛᱟᱲᱟᱜ ᱵᱚᱸᱜᱟ ᱵᱩᱨᱩ ᱟᱹᱨᱤᱪᱟᱹᱞᱤ ᱧᱮᱞᱚᱜ ᱠᱟᱱᱟ ᱠᱤ? ᱟᱵᱚ ᱢᱟᱵᱚᱱ ᱢᱮᱱᱮᱫ ᱟᱵᱚ ᱫᱚ ᱯᱨᱚᱠᱨᱤᱛᱤ ᱯᱩᱡᱚᱠ ᱠᱟᱱᱟ ᱵᱚᱱ, ᱛᱚᱵᱮ ᱨᱮᱦᱚᱸ ᱟᱵᱚ ᱫᱚ ᱥᱟᱱᱛᱟᱲ ᱦᱤᱥᱟᱹᱵ ᱛᱮ ᱟᱵᱚ ᱫᱚ ᱵᱚᱸᱜᱟ ᱵᱮᱲᱟ ᱨᱮ ᱯᱷᱩᱴᱟᱹ ᱠᱟᱪᱟ, ᱵᱟᱝ ᱯᱩᱸᱰ ᱠᱟᱪᱟ, ᱵᱟᱝ ᱛᱮ ᱵᱟᱝ ᱠᱟᱪᱟ ᱠᱟᱛᱮ, ᱮᱱᱠᱷᱟᱱ ᱟᱵᱚᱣᱟᱜ ᱵᱚᱸᱜᱟ ᱵᱩᱨᱩ ᱨᱮ ᱡᱩᱫᱤ ᱟᱵᱚ ᱡᱩᱫᱤ ᱵᱟᱢᱲᱮ ᱞᱮᱠᱟ ᱫᱷᱩᱛᱤ ᱠᱟᱛᱮ, ᱵᱟᱢᱲᱮ ᱞᱮᱠᱟ ᱜᱟᱢᱪᱷᱟ ᱜᱚᱜ ᱠᱟᱛᱮ ᱵᱚᱱ ᱵᱚᱸᱜᱟ ᱵᱩᱨᱩᱭᱟ, ᱥᱟᱶᱛᱮ ᱯᱟᱴ ᱜᱟᱸᱰᱚ ᱠᱟᱛᱮ, ᱟᱵᱚᱣᱟᱜ ᱵᱚᱸᱜᱟ ᱵᱩᱨᱩ ᱨᱮ ᱯᱟᱴ ᱜᱟᱸᱰᱚ ᱠᱟᱛᱮ ᱵᱟᱵᱚᱱ ᱯᱟᱴ ᱜᱟᱸᱰᱚ ᱵᱚᱸᱜᱟᱭᱟ᱾ ᱟᱵᱚᱣᱟᱜ ᱵᱚᱸᱜᱟ ᱵᱩᱨᱩ ᱨᱮᱱᱟᱜ ᱫᱩᱲᱩᱵ ᱦᱚᱸ ᱛᱟᱵᱚ ᱵᱷᱮᱜᱟᱨ ᱢᱮᱱᱟᱜᱼᱟ, ᱨᱚᱲ ᱢᱟᱱᱛᱟᱨ ᱦᱚᱸ ᱛᱟᱵᱚ ᱵᱷᱮᱜᱟᱨ ᱢᱮᱱᱟᱜᱼᱟ᱾ ᱚᱱᱠᱟ ᱠᱟᱛᱮ ᱦᱚᱸ ᱪᱮᱫ ᱞᱮᱠᱟᱨᱮ ᱦᱤᱡᱩᱜ ᱠᱟᱱᱟ ᱱᱚᱣᱟ ᱡᱤᱱᱤᱥ ᱠᱚᱱᱴᱨᱳᱵᱷᱟᱨᱥᱤ? ᱮᱱᱠᱷᱟᱱ ᱟᱵᱚ ᱥᱟᱱᱛᱟᱲ, ᱟᱵᱚ ᱡᱟᱹᱛᱤ ᱫᱷᱚᱨᱚᱢ, ᱟᱵᱚᱣᱟᱜ ᱵᱟᱧᱪᱟᱣ ᱫᱚᱦᱚᱭᱟᱵᱚᱱ ᱪᱮᱠᱟᱛᱮ? ᱱᱤᱛᱚᱜ ᱱᱚᱝᱠᱟ ᱦᱚᱸ ᱤᱧ ᱢᱟᱧ ᱢᱮᱱᱮᱫ ᱟᱹᱧ, ᱤᱧ ᱢᱟᱧ ᱢᱮᱱᱮᱫᱼᱟ, ᱱᱚᱣᱟ ᱪᱮᱱᱮᱞ ᱨᱮ ᱠᱮᱴᱮᱡ ᱠᱟᱛᱮ ᱦᱚᱸᱧ ᱢᱮᱱ ᱫᱟᱲᱮᱭᱟᱜ ᱠᱟᱱ ᱜᱤᱭᱟᱹᱧ, ᱯᱟᱞᱮ ᱟᱵᱚ ᱥᱟᱱᱛᱟᱲ ᱥᱚᱢᱟᱡᱽ ᱫᱚ ᱟᱹᱰᱤ ᱢᱩᱥᱴᱤᱢᱮᱭᱚ ᱦᱚᱲ ᱜᱮᱵᱚᱱ ᱛᱟᱦᱮᱱᱟ, ᱥᱟᱨᱮᱡᱚᱜᱼᱟ᱾ ᱚᱱᱟ ᱫᱚ ᱵᱟᱹᱧ ᱢᱮᱱᱟ ᱡᱮ ᱤᱧ ᱦᱚᱸᱧ ᱥᱟᱨᱮᱡᱚᱜ ᱜᱮᱭᱟ, ᱦᱩᱭᱛᱚ ᱦᱩᱭᱩᱜ ᱪᱚᱝ ᱯᱟᱪᱷᱮ ᱪᱚᱝ ᱤᱧ ᱦᱚᱸᱧ ᱪᱟᱞᱟᱜ ᱜᱮ᱾ ᱡᱩᱫᱤ ᱱᱩᱱᱟᱹᱜ ᱠᱚᱱᱴᱨᱳᱵᱷᱟᱨᱥᱤ ᱦᱤᱡᱩᱜᱼᱟ, ᱱᱩᱱᱟᱹᱜ ᱠᱚᱱᱯᱷᱤᱭᱩᱡᱚᱱ ᱦᱤᱡᱩᱜᱼᱟ, ᱡᱚᱛᱚ ᱦᱚᱲᱛᱮ ᱡᱩᱫᱤ ᱠᱚ ᱠᱚᱱᱯᱷᱤᱭᱩᱡᱚᱱᱤᱧᱟ, ᱚᱠᱟ ᱠᱚ ᱢᱤᱛᱟᱹᱧᱟ, "ᱟᱢ ᱪᱮᱞᱮ ᱦᱚᱸ ᱥᱟᱹᱨᱤ ᱫᱷᱚᱨᱚᱢ ᱩᱱᱠᱩ ᱤᱭᱟᱹ ᱟᱹᱥᱩᱞ ᱥᱮᱛᱟ", ᱱᱩᱱᱟᱹᱜ ᱫᱷᱟᱹᱵᱤᱡ ᱡᱩᱫᱤ ᱥᱮᱛᱟ ᱵᱷᱳᱨ ᱠᱚ ᱢᱤᱛᱟᱹᱧᱟ, ᱮᱱᱠᱷᱟᱱ ᱪᱮᱫᱟᱜ ᱤᱧ ᱚᱱᱟ ᱫᱷᱚᱨᱚᱢ ᱨᱤᱧ ᱛᱟᱦᱮᱱᱟ? ᱪᱮᱫᱟᱜ ᱵᱚᱲᱦᱮᱜ ᱜᱤᱭᱟᱹᱧ, ᱵᱟᱫᱽᱫᱷᱚ ᱜᱤᱭᱟᱹᱧ ᱤᱧ ᱱᱚᱣᱟ ᱱᱤᱡ ᱠᱚ ᱥᱟᱱᱛᱟᱲ ᱞᱟᱹᱭᱩᱜ ᱞᱟᱹᱜᱤᱫ ᱛᱮ, ᱱᱤᱡ ᱠᱚ ᱤᱧ ᱢᱟᱱᱮ ᱥᱟᱨᱱᱟ ᱫᱷᱚᱨᱚᱢ ᱦᱚᱲ ᱢᱮᱱᱛᱮ ᱞᱟᱹᱭᱩᱜ ᱞᱟᱹᱜᱤᱫ ᱛᱮ? ᱥᱮᱛᱟ ᱥᱩᱢᱩᱝ ᱫᱚ ᱵᱟᱝ, ᱟᱨᱦᱚᱸ ᱵᱮᱠᱣᱟᱨᱰ ᱞᱮᱝᱜᱩᱭᱮᱡᱽ ᱠᱚ ᱤᱭᱩᱡᱟᱹᱧ ᱠᱟᱱᱟ᱾ ᱚᱱᱟ ᱫᱚ ᱦᱩᱭᱩᱜ ᱠᱟᱱᱟ ᱯᱷᱮᱥᱵᱩᱠ ᱟᱭᱰᱤ ᱨᱮ᱾ ᱯᱷᱮᱥᱵᱩᱠ ᱨᱮ ᱡᱚᱠᱷᱚᱱ ᱱᱩᱱᱟᱹᱜ ᱡᱩᱫᱤ ᱱᱚᱝᱠᱟᱱ, ᱮᱱᱠᱷᱟᱱ ᱟᱵᱚ ᱵᱚᱱ ᱢᱮᱱᱮᱫᱼᱟ ᱥᱤᱠᱷᱱᱟᱹᱛ ᱨᱮᱱᱟᱜ ᱚᱵᱷᱟᱵᱽ᱾ ᱤᱧ ᱢᱟᱧ ᱢᱮᱱᱟ ᱥᱤᱠᱷᱱᱟᱹᱛ ᱨᱮᱱᱟᱜ ᱚᱵᱷᱟᱵᱽ ᱫᱚ ᱵᱟᱹᱱᱩᱜ ᱟᱹᱱᱤᱡ᱾ ᱯᱨᱚᱯᱟᱨ ᱮᱡᱩᱠᱮᱥᱚᱱ ᱥᱟᱞᱟᱜ ᱛᱮ ᱯᱨᱚᱯᱟᱨ ᱱᱚᱞᱮᱡᱽ ᱨᱮᱱᱟᱜ ᱚᱵᱷᱟᱵᱽ ᱛᱟᱵᱚ᱾ ᱱᱤᱛᱚᱜ ᱫᱚ ᱯᱨᱟᱭ ᱟᱵᱚ ᱥᱟᱱᱛᱟᱲ ᱫᱚ ST ᱟᱹᱫᱤᱵᱟᱹᱥᱤ ᱠᱷᱚᱱᱟᱜ ᱫᱚ ᱯᱨᱟᱭ ᱥᱟᱱᱛᱟᱲ ᱫᱚ ᱟᱹᱰᱤ ᱜᱟᱱ ᱵᱚᱱ ᱰᱮᱵᱷᱞᱚᱯ ᱠᱮᱜᱼᱟ᱾ ᱟᱵᱚ ᱱᱚᱛᱮ ᱢᱟ, ᱟᱵᱚ ᱳᱰᱤᱥᱟ, ᱡᱷᱟᱲᱠᱷᱚᱸᱰ, ᱵᱮᱝᱜᱚᱞ, ᱵᱤᱦᱟᱨ, ᱱᱤᱭᱟᱹ ᱵᱷᱤᱛᱨᱤ ᱨᱮᱱᱟᱜ ᱟᱹᱫᱤᱵᱟᱹᱥᱤ ᱠᱷᱚᱱᱟᱜ ᱫᱚ ᱯᱨᱟᱭ ᱥᱟᱱᱛᱟᱲ ᱫᱚ ᱟᱹᱰᱤ ᱜᱟᱱ ᱜᱮᱵᱚᱱ ᱰᱮᱵᱷᱞᱚᱯ ᱟᱠᱟᱫᱼᱟ ᱮᱡᱩᱠᱮᱥᱚᱱ ᱨᱮ᱾ ᱢᱮᱱᱠᱷᱟᱱ ᱮᱡᱩᱠᱮᱥᱚᱱ ᱛᱮ ᱱᱩᱱᱟᱹᱜ ᱵᱚᱱ ᱰᱮᱵᱷᱞᱚᱯ ᱠᱮᱜᱼᱟ, ᱱᱩᱱᱟᱹᱜ ᱪᱮᱛᱟᱱ ᱵᱚᱱ ᱨᱟᱠᱟᱵ, ᱱᱩᱱᱟᱹᱜ ᱤᱭᱟᱹ ᱛᱟᱵᱚ ᱦᱮᱡ ᱮᱱᱟ ᱡᱮ ᱢᱟᱱᱮ ᱵᱮᱠᱣᱟᱨᱰ ᱞᱮᱝᱜᱩᱭᱮᱡᱽ ᱦᱚᱸ ᱟᱵᱚ ᱢᱟᱱᱮ ᱥᱳᱥᱟᱞ ᱢᱤᱰᱤᱭᱟ ᱨᱮ ᱨᱚᱨᱚᱲ ᱞᱟᱹᱜᱤᱫ ᱵᱟᱵᱚᱱ ᱯᱟᱹᱪᱷᱞᱟᱹᱜ ᱠᱟᱱᱟ ᱟᱵᱚᱣᱟᱜ ᱡᱩᱠᱛᱤ ᱞᱟᱹᱜᱤᱫ ᱛᱮ᱾ ᱢᱟᱱᱮ ᱱᱚᱝᱠᱟᱱ ᱱᱩᱱᱟᱹᱜ ᱮᱡᱩᱠᱮᱴᱮᱰ ᱛᱟᱵᱚ ᱟᱵᱚ ᱦᱩᱭᱱᱟ᱾ ᱯᱷᱮᱥᱵᱩᱠ ᱦᱩᱭᱮᱱ, ᱤᱭᱩᱴᱩᱵᱽ ᱦᱩᱭᱮᱱ, ᱡᱩᱫᱤ ᱟᱵᱚ ᱵᱮᱠᱣᱟᱨᱰ ᱞᱮᱝᱜᱩᱭᱮᱡᱽ ᱵᱚᱱ ᱤᱭᱩᱡᱟ, ᱵᱮᱠᱣᱟᱨᱰ ᱞᱮᱝᱜᱩᱭᱮᱡᱽ ᱛᱮᱫᱚ ᱛᱤᱥ ᱨᱮᱦᱚᱸ ᱦᱚᱲ ᱫᱚ ᱵᱟᱢ ᱢᱤᱫ ᱫᱟᱲᱮᱭᱟᱠᱚᱣᱟ, ᱚᱨ ᱥᱩᱨ ᱫᱟᱲᱮᱭᱟᱠᱚᱣᱟ᱾ ᱟᱨ ᱩᱱ ᱫᱚ ᱡᱟᱦᱟᱸᱭ ᱥᱚᱝᱜᱚᱴᱷᱚᱱ ᱠᱟᱱ ᱜᱮ, ᱵᱟᱹᱧ ᱢᱮᱱᱮᱫ ᱟᱹᱧ, ᱡᱟᱦᱟᱸᱭ ᱨᱮᱱ ᱦᱚᱲ ᱠᱟᱱ ᱜᱮᱵᱚᱱ, ᱱᱚᱣᱟ ᱡᱚᱛᱚ ᱦᱚᱲ ᱛᱮᱜᱮ ᱩᱭᱦᱟᱹᱨ ᱢᱟ ᱛᱟᱵᱚᱱᱟ, ᱵᱮᱠᱣᱟᱨᱰ ᱞᱮᱝᱜᱩᱭᱮᱡᱽ ᱢᱤᱫᱴᱤᱡ ᱴᱷᱤᱠ ᱟᱪᱷᱮ᱾ ᱱᱚᱜᱼᱚᱭ ᱱᱚᱝᱠᱟᱱ ᱡᱤᱱᱤᱥ ᱠᱚ ᱧᱮᱞ ᱛᱮᱠᱷᱟᱱ ᱢᱚᱱᱮ ᱨᱮ ᱟᱹᱰᱤ ᱜᱮ ᱠᱟᱛᱚᱨ ᱦᱤᱡᱩᱜ ᱠᱟᱱᱟ᱾ ᱱᱤᱡ ᱠᱚ ᱵᱟᱨᱦᱮ ᱨᱮ ᱡᱟᱦᱟᱸᱢ ᱞᱟᱹᱭᱚᱜ ᱟᱢ, ᱱᱤᱡ ᱠᱚ ᱟᱞᱮ ᱫᱚᱞᱮ ᱥᱟᱱᱛᱟᱲ ᱠᱟᱱᱟ ᱢᱮᱱᱛᱮ ᱚᱱᱟ ᱜᱚᱨᱵᱚᱢ ᱟᱹᱭᱠᱟᱹᱣᱟ, ᱚᱱᱟ ᱦᱚᱸ ᱞᱟᱹᱞᱟᱹᱭ ᱦᱚᱸ ᱵᱟᱭ ᱥᱟᱱᱟᱢᱟ ᱢᱤᱢᱤᱫ ᱫᱷᱟᱣ᱾ ᱡᱟᱦᱟᱸ ᱞᱮᱠᱟ ᱤᱧ ᱢᱟᱲᱟᱝ ᱵᱷᱤᱰᱤᱭᱳ ᱠᱚᱨᱮ ᱤᱧ ᱢᱮᱱ ᱟᱠᱟᱫ ᱜᱮᱭᱟ, ᱤᱧ ᱢᱟᱠᱚ ᱢᱤᱛᱟᱹᱧ ᱜᱮᱭᱟ ᱠᱚ, ᱱᱚᱝᱠᱟ ᱩᱱᱠᱩ ᱡᱟᱦᱟᱸᱭ ᱵᱟᱵᱲᱮ ᱠᱚ ᱥᱟᱞᱟᱜ ᱤᱧ ᱡᱚᱴᱟᱣ ᱵᱟᱲᱟ ᱠᱚᱣᱟ, "ᱮ ᱥᱟᱞᱟ, ᱟᱯᱮ ᱟᱹᱫᱤᱵᱟᱹᱥᱤ ᱫᱚᱯᱮ ᱵᱩᱞᱩᱜ ᱜᱮᱭᱟ ᱯᱮ, ᱟᱯᱮ ᱫᱚᱯᱮ ᱧᱩᱭ ᱜᱮᱭᱟ ᱯᱮ, ᱟᱯᱮ ᱫᱚᱯᱮ ᱵᱩᱞᱩᱜᱼᱟ ᱯᱮ, ᱟᱯᱮᱭᱟᱜ ᱫᱚ ᱮᱡᱩᱠᱮᱥᱚᱱ ᱞᱮᱵᱮᱞ ᱠᱚᱢ ᱜᱮᱭᱟ᱾" ᱪᱮᱫ ᱞᱮᱠᱟ ᱵᱩᱡᱷᱟᱹᱜᱼᱟ? ᱟᱵᱚ ᱫᱚ ᱡᱟᱦᱟᱸᱭ ᱠᱚ, ᱟᱵᱚ ᱪᱷᱟᱹᱛᱤᱠ ᱠᱚ ᱡᱟᱦᱟᱸᱭ ᱠᱚᱵᱚᱱ ᱢᱮᱱ ᱜᱮᱭᱟ ᱥᱮ ᱵᱚᱱ, ᱟᱵᱚ ᱥᱟᱱᱛᱟᱲ ᱠᱚ ᱱᱩᱱᱟᱹᱜ ᱰᱷᱮᱨ ᱟᱹᱰᱤ ᱡᱳᱨ ᱛᱟᱵᱚ ᱟᱨᱜᱩᱢᱮᱱᱴ ᱦᱤᱡᱩᱜᱼᱟ᱾ ᱦᱮᱞᱮ ᱤᱧ ᱢᱟᱧ ᱢᱮᱱᱟ, ᱡᱟᱦᱟᱸᱭ ᱥᱟᱱᱛᱟᱲ ᱠᱚ ᱱᱚᱝᱠᱟ ᱟᱨᱜᱩᱢᱮᱱᱴ ᱠᱚ ᱟᱹᱜᱩᱭᱟ, ᱩᱱᱠᱩ ᱛᱤᱱᱟᱹᱜ ᱛᱟᱵᱚ ᱟᱵᱚ ᱮᱴᱟᱜ ᱡᱟᱹᱛᱤ ᱥᱟᱞᱟᱜ ᱛᱤᱱᱟᱹᱜ ᱵᱚᱱ ᱫᱩᱲᱩᱵ ᱢᱮᱥᱟᱜ ᱠᱟᱱᱟ, ᱛᱤᱱᱟᱹᱜ ᱟᱠᱚᱣᱟᱜ ᱟᱵᱚ ᱯᱨᱚᱛᱤ ᱯᱷᱤᱞᱤᱝᱥ ᱛᱤᱱᱟᱹᱜ ᱦᱚᱲ ᱵᱚᱱ ᱵᱟᱲᱟᱭᱟ, ᱛᱤᱱᱟᱹᱜ ᱦᱚᱲ ᱨᱮᱱ ᱪᱷᱟᱹᱛᱤᱠ ᱥᱟᱞᱟᱜ ᱡᱚᱴᱟᱣ᱾ ᱟᱨ ᱟᱵᱚ ᱢᱤᱫᱴᱤᱡ ᱟᱵᱚ ᱥᱳᱥᱟᱭᱴᱤ ᱠᱟᱱᱟ, ᱡᱩᱫᱤ ᱢᱤᱫᱴᱤᱡ ᱡᱟᱦᱟᱸ ᱨᱮᱜᱮᱢ ᱛᱟᱦᱮᱱ, ᱟᱹᱛᱩ ᱥᱮᱫ ᱛᱟᱦᱮᱱ, ᱵᱟᱦᱨᱮ ᱨᱮᱢ ᱛᱟᱦᱮᱱ, ᱡᱚᱛᱚ ᱦᱚᱲ ᱥᱟᱞᱟᱜ ᱮᱢ ᱢᱮᱥᱟ ᱞᱮᱱ ᱮᱱᱟᱝ ᱡᱚᱛᱚᱣᱟᱜ ᱴᱷᱤᱠ ᱡᱤᱱᱤᱥ ᱮᱢ ᱧᱟᱢ ᱠᱮᱭᱟ᱾ ᱟᱨ ᱟᱢ ᱫᱚ ᱠᱷᱟᱹᱞᱤ ᱟᱞᱮ ᱥᱟᱱᱛᱟᱲ ᱨᱮᱜᱮ, ᱥᱟᱱᱛᱟᱲ ᱨᱮᱜᱮ ᱡᱚᱭ ᱡᱚᱭ ᱢᱮᱱ ᱠᱟᱛᱮ ᱠᱷᱟᱹᱞᱤ ᱚᱱᱮ ᱢᱮᱱ, ᱚᱱᱟ ᱪᱤᱠᱟᱹ ᱤᱧ ᱫᱩᱧ ᱢᱮᱱᱟᱹᱧ, ᱱᱤᱛᱚᱜ ᱫᱚ ᱛᱟᱵᱚ ᱟᱵᱚ ᱟᱹᱛᱩ ᱫᱤᱥᱚᱢ ᱨᱮ ᱡᱟᱦᱟᱸᱭ ᱜᱮ, ᱟᱹᱛᱩ ᱫᱤᱥᱚᱢ, ᱵᱟᱡᱟᱨ ᱨᱮ, ᱡᱟᱦᱟᱸ ᱨᱮᱜᱮ ᱵᱚᱱ ᱛᱟᱦᱮᱱ, ᱟᱵᱚ ᱨᱟᱹᱥᱠᱟᱹ ᱥᱟᱞᱟᱜ ᱛᱮ, ᱚᱱᱮ ᱢᱮᱱᱠᱷᱟᱱ ᱞᱟᱜᱽᱲᱮ ᱮᱱᱮᱡ ᱦᱩᱭᱮᱱ, ᱰᱤᱥᱠᱳ ᱞᱟᱜᱽᱲᱮ ᱦᱩᱭᱮᱱ, ᱟᱨ ᱵᱟᱝᱢᱟ ᱥᱯᱳᱨᱴ ᱦᱩᱭᱮᱱ, ᱡᱟᱛᱨᱟ ᱦᱩᱭᱮᱱ, ᱯᱟᱛᱟ ᱦᱩᱭᱮᱱ, ᱡᱟᱦᱟᱱᱟᱜ ᱨᱮᱜᱮ ᱵᱚᱱ ᱞᱟᱛ ᱢᱟᱛᱷᱟᱣ ᱠᱚ, ᱚᱸᱰᱮ ᱠᱷᱚᱱᱟᱜ ᱢᱤᱫ ᱵᱮᱲᱟ ᱫᱚ ᱱᱟᱥᱮᱱᱟᱜ ᱡᱟᱹᱛᱤ ᱫᱷᱚᱨᱚᱢ ᱞᱟᱹᱜᱤᱫ ᱩᱭᱦᱟᱹᱨ ᱢᱟ, ᱡᱟᱹᱛᱤ ᱫᱷᱚᱨᱚᱢ ᱤᱫᱤ ᱠᱟᱛᱮ ᱱᱟᱥᱮᱱᱟᱜ ᱜᱟᱞᱚᱪ ᱫᱚᱦᱚᱭ ᱢᱟ ᱟᱹᱛᱩ ᱫᱤᱥᱚᱢ ᱨᱮ᱾ ᱟᱹᱛᱩ ᱫᱤᱥᱚᱢ ᱨᱮ ᱜᱟᱞᱚᱪ ᱫᱚ ᱱᱚᱣᱟ, ᱡᱮᱢᱚᱱ ᱡᱟᱦᱟᱸ ᱨᱮᱜᱮ ᱟᱵᱚ ᱠᱚᱲᱟ ᱫᱚ ᱮᱢᱟᱱ ᱫᱚᱵᱚᱱ ᱫᱩᱯᱲᱩᱵ ᱧᱟᱯᱟᱢ ᱮᱱᱟ ᱵᱚᱱ, ᱚᱸᱰᱮ ᱢᱤᱫᱴᱤᱡ ᱱᱟᱥᱮ ᱫᱷᱚᱨᱚᱢ ᱞᱟᱹᱜᱤᱫ ᱱᱟᱥᱮ ᱡᱟᱹᱛᱤ ᱞᱟᱹᱜᱤᱫ ᱱᱟᱥᱮ ᱢᱤᱫ ᱵᱟᱨ ᱯᱚᱫ ᱜᱟᱯᱟᱞᱢᱟᱨᱟᱣ ᱜᱟᱞᱚᱪ ᱫᱚᱦᱚ ᱠᱮᱫ ᱠᱷᱟᱱ ᱜᱮ ᱢᱤᱫ ᱫᱤᱱ ᱛᱟᱵᱚ ᱟᱵᱚ ᱥᱟᱶᱛᱟ ᱥᱩᱥᱟᱹᱨ ᱱᱤᱦᱟᱹᱛᱤ ᱥᱩᱥᱟᱹᱨᱚᱜ ᱜᱮᱭᱟ᱾ ᱟᱨ ᱢᱤᱫ ᱫᱤᱱ ᱵᱟᱝ ᱢᱤᱫ ᱫᱤᱱ ᱦᱚᱭᱛᱳ ᱞᱮᱴᱚᱜᱼᱟ ᱛᱟᱵᱚ, ᱦᱚᱲ ᱵᱟᱵᱚᱱ ᱡᱩᱢᱤᱫᱚᱜ ᱠᱟᱱ ᱨᱮᱦᱚᱸ, ᱱᱤᱛᱚᱜ ᱡᱮ ᱡᱟᱦᱟᱨ ᱛᱟᱵᱚ ᱦᱤᱡᱩᱜ ᱠᱟᱱ ᱨᱮᱦᱚᱸ ᱠᱚᱱᱴᱨᱳᱵᱷᱟᱨᱥᱤ, ᱦᱚᱭᱛᱳ ᱢᱤᱫᱴᱤᱡ ᱢᱟᱱᱮ ᱚᱱᱟ ᱢᱤᱫᱴᱤᱡ ᱜᱚᱞᱟᱴ ᱛᱮ ᱦᱤᱡᱩᱜᱼᱟ, ᱠᱟᱛᱷᱟ ᱜᱚᱞᱟᱴ ᱛᱮ ᱦᱤᱡᱩᱜᱼᱟ᱾ ᱟᱨ ᱡᱮ ᱡᱟᱦᱟᱨ ᱡᱩᱫᱤ ᱚᱱᱠᱟ ᱢᱟ ᱟᱹᱰᱤ ᱜᱟᱱ ᱜᱮ ᱟᱵᱚ ᱡᱩᱫᱤ ᱪᱷᱟᱹᱛᱤᱠ ᱞᱮᱠᱟ ᱫᱷᱚᱨᱢᱚ ᱜᱩᱨᱩ ᱵᱚᱱ ᱚᱰᱚᱠᱚᱜᱼᱟ, ᱠᱤᱱᱛᱩ ᱱᱤᱱᱟᱹᱜ ᱩᱭᱦᱟᱹᱨ ᱠᱟᱜ ᱢᱟ, ᱡᱟᱹᱛᱤ ᱨᱮ ᱡᱟᱦᱟᱸ ᱛᱤᱱᱟᱹᱜ ᱜᱮ ᱪᱷᱟᱹᱛᱤᱠ ᱨᱮᱱ ᱫᱷᱚᱨᱢᱚ ᱜᱩᱨᱩ ᱠᱚ ᱦᱩᱭᱩᱜ ᱠᱟᱱ, ᱡᱚᱛᱚ ᱨᱮᱱ ᱜᱮ ᱟᱠᱚ ᱫᱚᱠᱚ ᱢᱮᱱᱟᱜ ᱛᱟᱵᱚ ᱟᱵᱚ ᱫᱚ ᱦᱤᱱᱫᱩ ᱫᱷᱚᱨᱢᱚ, ᱥᱚᱱᱟᱛᱚᱱ ᱥᱚᱝᱥᱠᱨᱤᱛᱤ ᱵᱚᱱ ᱵᱟᱧᱪᱟᱣᱟ ᱢᱮᱱᱛᱮ᱾ ᱢᱮᱱᱠᱷᱟᱱ ᱟᱵᱚ ᱫᱚ ᱵᱟᱝᱟ, ᱟᱵᱚ ᱫᱚ ᱵᱟᱝᱟ, ᱟᱞᱮᱭᱟᱜ ᱜᱮ ᱵᱟᱧᱪᱟᱜ ᱢᱟ᱾ ᱦᱮᱞᱮ ᱱᱚᱝᱠᱟᱱ ᱠᱚᱱᱴᱨᱳᱵᱷᱟᱨᱥᱤ ᱦᱤᱡᱩᱜ ᱠᱷᱟᱱ ᱛᱟᱵᱚ ᱤᱧ ᱢᱟᱧ ᱢᱮᱱᱟᱹᱧ, ᱥᱟᱱᱛᱟᱲ ᱥᱳᱥᱟᱭᱴᱤ ᱦᱚᱲ ᱠᱚ ᱵᱟᱹᱜᱤᱭᱟᱜ ᱜᱮᱭᱟ ᱠᱚ, ᱟᱨ ᱡᱟ ᱠᱚ ᱥᱤᱠᱷᱱᱟᱹᱛᱚᱜ ᱠᱟᱱᱟ ᱠᱚ, ᱡᱟ ᱵᱟᱦᱨᱮ ᱛᱮᱠᱚ ᱥᱮᱱᱚᱜᱼᱟ, ᱵᱟᱡᱟᱨ ᱛᱮᱠᱚ ᱥᱮᱱᱚᱜᱼᱟ, ᱡᱚᱛᱚ ᱵᱟᱹᱭ ᱵᱟᱹᱭ ᱛᱮ ᱟᱵᱚ ᱥᱟᱱᱛᱟᱲ ᱥᱳᱥᱟᱭᱴᱤ, ᱟᱵᱚ ᱥᱚᱢᱟᱡᱽ ᱨᱮᱱᱟᱜ ᱨᱟᱭᱨᱤᱛ ᱟᱹᱨᱤᱪᱟᱹᱞᱤ ᱦᱤᱲᱤᱧ ᱥᱟᱶᱛᱮ ᱮᱴᱟᱜ ᱥᱳᱥᱟᱭᱴᱤ ᱠᱚ ᱨᱮᱱᱟᱜ ᱨᱟᱭᱨᱤᱛ ᱠᱚ ᱟᱯᱱᱟᱨ ᱥᱟᱶᱛᱮ ᱫᱷᱚᱨᱚᱢ ᱦᱚᱸᱠᱚ ᱵᱟᱹᱜᱤᱭᱟᱜ ᱥᱟᱶᱛᱮ ᱵᱟᱹᱜᱤᱭᱟᱜ ᱜᱮᱭᱟ᱾ ᱚᱱᱟᱛᱮ ᱟᱯᱮ ᱠᱚᱴᱷᱮᱱ ᱱᱮᱦᱚᱨ, ᱥᱟᱱᱟᱢ ᱦᱚᱲ ᱴᱷᱮᱱ ᱱᱮᱦᱚᱨ, ᱤᱧᱟᱹᱜ ᱱᱚᱣᱟ ᱵᱷᱤᱰᱤᱭᱳ ᱨᱮ ᱛᱚᱵᱮ ᱡᱟᱦᱟᱸᱭ ᱜᱮᱯᱮ ᱠᱚᱢᱮᱱᱴ ᱨᱮᱦᱚᱸ, ᱡᱮᱢᱚᱱ ᱵᱟᱹᱲᱤᱡ ᱟᱲᱟᱝ ᱛᱮᱫᱚ ᱟᱞᱚᱵᱚᱱ ᱠᱚᱢᱮᱱᱴ ᱢᱟ᱾ ᱪᱤᱠᱟᱹᱛᱮ ᱱᱚᱣᱟ ᱢᱟᱲᱟᱝ ᱵᱷᱤᱰᱤᱭᱳ ᱠᱚᱨᱮ ᱢᱤᱢᱤᱫᱴᱤᱡ ᱡᱟᱭᱜᱟ ᱨᱮ ᱚᱱᱠᱟ ᱜᱮᱠᱚ ᱢᱮᱱ ᱟᱠᱟᱫ ᱜᱮᱭᱟ ᱠᱚ, ᱢᱤᱢᱤᱫᱴᱤᱡ ᱵᱷᱤᱰᱤᱭᱳ ᱨᱮ ᱠᱚᱢᱮᱱᱴ ᱟᱠᱟᱫ ᱠᱚ, ᱟᱹᱰᱤᱜᱟᱱ ᱵᱷᱤᱰᱤᱭᱳ ᱛᱤᱧ ᱪᱟᱞᱟᱣ ᱟᱠᱟᱱᱟ, ᱢᱤᱢᱤᱫᱴᱤᱡ ᱵᱷᱤᱰᱤᱭᱳ ᱨᱮ ᱚᱱᱠᱟ ᱢᱟᱱᱮ ᱩᱱᱠᱩ ᱥᱚᱝᱜᱚᱴᱷᱚᱱ, ᱡᱟᱦᱟᱸᱭ ᱥᱚᱝᱜᱚᱴᱷᱚᱱ ᱤᱭᱩᱴᱤᱭᱩᱵᱽ ᱨᱮ ᱱᱚᱰᱮ ᱠᱚ ᱠᱚᱢᱮᱱᱴ ᱟᱠᱟᱫ ᱛᱤᱧᱟᱹ, ᱩᱱᱠᱩ ᱜᱮ ᱦᱟᱸᱰᱮ ᱦᱚᱸᱠᱚ ᱠᱚᱢᱮᱱᱴ ᱟᱠᱟᱫ, ᱯᱷᱮᱥᱵᱩᱠ ᱨᱮᱦᱚᱸ ᱠᱚᱢᱮᱱᱴ ᱮᱜᱼᱟ, ᱟᱢ ᱫᱚ ᱚᱱᱠᱟ ᱚᱠᱟ ᱵᱷᱩᱞᱤ ᱥᱮᱛᱟ, ᱚᱠᱟ ᱪᱤᱞᱤ ᱥᱮᱛᱟ, ᱱᱚᱜᱼᱚ ᱱᱚᱝᱠᱟ᱾ ᱱᱚᱜᱼᱚ ᱱᱚᱝᱠᱟᱱ ᱦᱚᱲ ᱠᱚ ᱤᱫᱤ ᱠᱟᱛᱮ ᱟᱵᱚ ᱥᱟᱱᱛᱟᱲ ᱥᱳᱥᱟᱭᱴᱤ ᱚᱠᱟ ᱨᱮᱵᱚᱱ ᱥᱮᱴᱮᱨᱚᱜᱼᱟ, ᱚᱱᱟ ᱞᱟᱹᱜᱤᱫ ᱜᱮ ᱛᱮᱦᱮᱧ ᱟᱯᱮ ᱴᱷᱮᱱ ᱠᱩᱠᱞᱤᱧ ᱫᱚᱦᱚᱭᱮᱫ ᱟᱹᱧ ᱛᱟᱵᱚ, ᱟᱨ ᱱᱚᱣᱟ ᱨᱮᱱᱟᱜ ᱞᱟᱹᱱᱟᱹᱭ ᱯᱮ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧ ᱜᱮᱭᱟ ᱢᱮᱱᱛᱮ ᱟᱯᱮ ᱴᱷᱮᱱ ᱱᱮᱦᱚᱨ᱾ ᱟᱨ ᱛᱮᱦᱮᱧᱟᱜ ᱵᱷᱤᱰᱤᱭᱳ ᱫᱚ ᱛᱟᱵᱚ ᱱᱤᱱᱟᱹᱜ ᱜᱮ᱾ ᱟᱨ ᱥᱟᱶᱛᱮ ᱱᱚᱣᱟ ᱢᱟᱲᱟᱝ ᱵᱷᱤᱰᱤᱭᱳ ᱨᱮ ᱛᱟᱵᱚ ᱟᱨᱦᱚᱸ ᱢᱤᱫᱴᱤᱡ ᱤᱧ ᱢᱮᱱ ᱫᱚᱦᱚ ᱟᱯᱮ ᱠᱟᱹᱱᱟᱹᱧ, ᱚᱱᱟᱨᱮ ᱤᱧᱤᱧ ᱰᱤᱠᱞᱟᱨ ᱟᱠᱟᱫ ᱟᱹᱧ ᱡᱮ ᱵᱟᱝᱟ, ᱡᱟᱦᱟᱸᱭ ᱠᱚ ᱢᱤᱫᱴᱤᱡ ᱢᱟᱱᱮ ᱤᱧ ᱥᱠᱚᱞᱟᱨᱥᱤᱯ ᱤᱧ ᱮᱢᱟ, ᱡᱟᱦᱟᱸᱭ ᱜᱤᱫᱽᱨᱟᱹ ᱢᱤᱫᱴᱤᱡ ᱮᱠᱡᱟᱢ ᱤᱧ ᱮᱢᱟ, ᱱᱚᱣᱟ ᱫᱚ ᱛᱤᱧ ᱢᱤᱫᱴᱤᱡ ᱟᱞᱚᱯᱮ ᱵᱷᱟᱹᱵᱤᱭᱟ ᱡᱮ ᱵᱟᱝ ᱱᱚᱣᱟ ᱫᱚ ᱢᱤᱫᱴᱤᱡ ᱤᱭᱟᱹ ᱠᱟᱱᱟ᱾ ᱱᱚᱣᱟ ᱢᱤᱫᱴᱤᱡ ᱢᱟᱱᱮ ᱮᱡᱩᱠᱮᱥᱚᱱ ᱞᱮᱵᱮᱞ ᱨᱮ ᱡᱟᱦᱟᱸ ᱡᱮᱛᱮ ᱵᱮᱲᱮ ᱠᱚ ᱢᱮᱱᱮᱫ ᱟᱵᱚ ᱥᱤᱠᱷᱱᱟᱹᱛ ᱨᱮᱱᱟᱜ ᱚᱵᱷᱟᱵᱽ, ᱥᱤᱠᱷᱱᱟᱹᱛ ᱨᱮᱱᱟᱜ ᱚᱠᱟ ᱞᱮᱠᱟ ᱞᱮᱵᱮᱞ ᱛᱮᱫ ᱵᱚᱱ ᱪᱮᱛᱟᱱᱟ, ᱥᱤᱠᱷᱱᱟᱹᱛ ᱨᱮᱱᱟᱜ ᱞᱮᱵᱮᱞ ᱚᱠᱟ ᱞᱮᱠᱟ ᱪᱮᱛᱟᱱ ᱛᱮᱵᱚᱱ ᱤᱫᱤᱭᱟ, ᱚᱱᱟ ᱠᱷᱟᱹᱛᱤᱨ ᱛᱮ ᱤᱧᱟᱹᱜ ᱠᱩᱨᱩᱢᱩᱴᱩ ᱠᱷᱟᱹᱛᱤᱨ ᱛᱮᱜᱮ ᱱᱚᱣᱟ ᱢᱤᱫᱴᱤᱡ ᱮᱦᱚᱵ ᱟᱠᱟᱫᱟᱹᱧ᱾ ᱟᱞᱚᱯᱮ ᱵᱷᱟᱹᱵᱤᱭᱟ ᱡᱮ ᱱᱚᱣᱟ ᱛᱤᱧ ᱚᱱᱞᱤ ᱠᱷᱟᱹᱞᱤ ᱱᱤᱛᱚᱜ ᱮᱦᱚᱵ ᱠᱟᱱᱟ ᱛᱤᱧ ᱢᱟᱱᱮ 500 ᱴᱟᱠᱟ ᱜᱮ ᱮᱢᱚᱜᱼᱟ᱾ ᱟᱞᱚᱯᱮ ᱵᱷᱟᱹᱵᱤᱭᱟ, ᱦᱩᱭᱛᱳ ᱚᱱᱟᱨᱮ ᱵᱚᱨᱥᱚ ᱨᱮ ᱛᱤᱱ ᱛᱷᱚᱨ ᱦᱚᱸ ᱦᱩᱭᱩᱜ ᱜᱮᱪᱚᱝ, ᱵᱚᱨᱥᱚ ᱨᱮ ᱪᱟᱨ ᱛᱷᱚᱨ ᱦᱚᱸ ᱢᱤᱫᱴᱤᱡ ᱢᱟᱱᱮ ᱤᱭᱟᱹᱧ ᱫᱚᱦᱚ ᱮᱢᱟ ᱠᱚᱣᱟ, ᱯᱨᱟᱭᱤᱡᱽ ᱤᱧ ᱮᱢᱟ ᱠᱚᱣᱟ ᱪᱚᱝ, ᱥᱠᱚᱞᱟᱨᱥᱤᱯ ᱤᱧ ᱮᱢᱟ ᱠᱚᱣᱟ ᱪᱚᱝ᱾ ᱦᱮᱞᱮ ᱢᱤᱫ ᱫᱷᱟᱣ ᱡᱩᱫᱤ 500 ᱠᱟᱛᱮᱧ ᱮᱢᱟ ᱠᱚᱣᱟ, ᱵᱚᱨᱥᱚ ᱨᱮ ᱪᱟᱨ ᱛᱷᱚᱨ ᱤᱧ ᱮᱢᱟᱫ ᱠᱚᱣᱟ, ᱛᱤᱱᱟᱹᱜ ᱦᱩᱭᱱᱟ ᱛᱟᱠᱚ ᱥᱠᱚᱞᱟᱨᱥᱤᱯ? ᱚᱱᱟ ᱦᱚᱸ ᱢᱤᱫᱴᱤᱡ ᱩᱭᱦᱟᱹᱨ ᱢᱟ᱾ ᱚᱱᱟ ᱤᱫᱤ ᱠᱟᱛᱮ ᱟᱯᱮ ᱴᱷᱮᱱ ᱱᱮᱦᱚᱨ, ᱱᱤᱛᱚᱜ ᱫᱷᱟᱹᱵᱤᱡ ᱛᱮ ᱢᱤᱫᱴᱤᱡ ᱦᱚᱸ ᱤᱭᱟᱹ ᱢᱟ ᱵᱟᱝᱜᱮ ᱦᱮᱡ ᱟᱠᱟᱱ ᱜᱮᱭᱟ ᱡᱮ ᱱᱚᱢᱵᱚᱨ ᱢᱟ ᱪᱮ ᱚᱠᱚᱭ ᱱᱚᱣᱟ ᱨᱮ ᱤᱱᱴᱟᱨᱮᱥᱴᱮᱰ ᱪᱮ ᱵᱟᱹᱱᱩᱜ ᱮᱭᱟ ᱢᱮᱱᱛᱮ ᱢᱟ᱾ ᱛᱚᱵᱮ ᱨᱮ ᱟᱨᱦᱚᱸ ᱫᱚᱦᱲᱟ ᱱᱚᱣᱟ ᱵᱷᱤᱰᱤᱭᱳ ᱨᱮ ᱟᱨᱦᱚᱸ ᱫᱚᱦᱲᱟᱧ ᱢᱮᱱ ᱠᱟᱜ ᱠᱟᱱᱟ, ᱡᱟᱦᱟᱸ ᱜᱮᱵᱚᱱ ᱧᱮᱞᱮᱫ, ᱡᱩᱫᱤ ᱚᱠᱚᱭ ᱠᱚ ᱡᱩᱫᱤ ᱢᱮᱱᱟᱜ ᱟᱠᱟᱫ ᱠᱚᱣᱟ ᱟᱯ ᱴᱩ ᱠᱞᱟᱥ 10 ᱵᱷᱳᱨ ᱛᱟᱵᱚ, ᱦᱟᱭ ᱥᱠᱩᱞ ᱞᱮᱵᱮᱞ ᱵᱷᱳᱨ ᱜᱤᱫᱽᱨᱟᱹ ᱠᱚ ᱡᱩᱫᱤ ᱢᱮᱱᱟᱜ ᱟᱠᱟᱫ ᱠᱚᱣᱟ, ᱫᱟᱭᱟ ᱠᱟᱛᱮ ᱡᱩᱫᱤ ᱤᱧᱟᱹᱜ ᱱᱚᱣᱟ ᱢᱟᱲᱟᱝ ᱵᱷᱤᱰᱤᱭᱳ ᱨᱮ ᱰᱮᱥᱠᱨᱤᱯᱥᱚᱱ ᱨᱮ ᱱᱚᱢᱵᱚᱨ ᱢᱮᱱᱟᱜᱼᱟ, ᱚᱸᱰᱮ ᱦᱚᱸᱯᱮ ᱮᱢ ᱫᱟᱲᱮᱭᱟᱜᱼᱟ ᱟᱯᱮᱭᱟᱜ ᱛᱟᱵᱚ, ᱱᱤᱛᱚᱜ ᱦᱚᱸᱯᱮ ᱵᱷᱮᱡᱟ ᱫᱟᱲᱮᱭᱟᱜ ᱜᱮᱭᱟ᱾ ᱡᱮᱦᱮᱛᱩ ᱱᱤᱛᱚᱜ ᱫᱷᱟᱹᱵᱤᱡ ᱢᱤᱫᱴᱤᱡ ᱛᱮᱦᱚᱸ ᱵᱟᱭ ᱦᱮᱡ ᱟᱠᱟᱱ ᱜᱮᱭᱟ, ᱦᱮᱞᱮ ᱟᱨᱦᱚᱸ ᱚᱱᱠᱟ ᱢᱟᱧ ᱪᱟᱹᱞᱩ ᱟᱠᱟᱫ ᱜᱮᱭᱟ ᱤᱧᱟᱹᱜ ᱯᱷᱤᱞᱰ ᱨᱮᱦᱚᱸ, ᱡᱮ ᱚᱠᱟ ᱞᱮᱠᱟ ᱢᱚᱬᱮ ᱜᱚᱴᱮᱡ ᱜᱤᱫᱽᱨᱟᱹ ᱨᱮᱦᱚᱸᱧ ᱧᱟᱢ ᱠᱚ ᱥᱟᱞᱟᱜ ᱛᱮ ᱢᱤᱫᱴᱤᱡ ᱜᱤᱫᱽᱨᱟᱹ ᱨᱮᱦᱚᱸ ᱩᱱᱤ ᱱᱚᱣᱟ ᱯᱨᱟᱭᱤᱡᱽ ᱨᱤᱧ ᱮᱢᱟᱭ ᱥᱟᱶᱛᱮ ᱱᱚᱣᱟ ᱤᱭᱩᱴᱩᱵᱽ ᱨᱮ ᱟᱡᱟᱜ ᱯᱷᱳᱴᱳᱧ ᱟᱹᱜᱩᱭᱟ ᱢᱮᱱᱛᱮ ᱤᱧᱟᱹᱜ ᱟᱥᱟ ᱢᱮᱱᱟᱜᱼᱟ᱾ ᱡᱩᱫᱤ ᱵᱟᱠᱚ ᱦᱤᱡᱩᱜ ᱨᱮᱦᱚᱸ ᱢᱤᱫᱴᱤᱡ ᱜᱤᱫᱽᱨᱟᱹ ᱨᱮᱦᱚᱸᱧ ᱤᱭᱟᱹ ᱦᱚᱪᱚᱭ ᱜᱮᱭᱟ, ᱮᱢ ᱦᱚᱪᱚᱭ ᱜᱮᱭᱟ, ᱟᱨ ᱩᱱᱤ ᱨᱮᱦᱚᱸᱧ ᱮᱢᱟᱭ ᱜᱮᱭᱟ, ᱤᱧᱟᱹᱜ ᱟᱥᱟ ᱛᱤᱧ ᱢᱮᱱᱟᱜᱼᱟ᱾ ᱱᱚᱣᱟ ᱢᱤᱫᱴᱤᱡ ᱢᱟᱱᱮ ᱟᱵᱚᱣᱟᱜ ᱮᱡᱩᱠᱮᱥᱚᱱ ᱨᱮ ᱚᱞ ᱯᱟᱲᱦᱟᱣ ᱨᱮ ᱢᱤᱫᱴᱤᱡ ᱵᱤᱯᱞᱚᱵᱤᱧ ᱟᱹᱜᱩᱭᱟ ᱢᱮᱱᱛᱮ ᱤᱧᱟᱹᱜ ᱛᱮ ᱟᱹᱰᱤ ᱜᱟᱱ ᱜᱮ ᱟᱥᱟ ᱢᱮᱱᱟᱜᱼᱟ᱾ ᱟᱨ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭᱤᱧ ᱤᱫᱤᱭᱮᱫ ᱟᱹᱧ᱾ ᱥᱟᱱᱟᱢ ᱠᱚᱴᱷᱮᱱ ᱡᱚᱦᱟᱨ, ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱟᱨᱦᱚᱸ ᱫᱚᱦᱲᱟ ᱟᱯᱮ ᱴᱷᱮᱱ ᱤᱧ ᱢᱮᱱ ᱠᱟᱜᱼᱟ, ᱢᱩᱪᱟᱹᱫ ᱨᱮ ᱡᱮᱢᱚᱱ ᱟᱯᱮ ᱴᱷᱮᱱ ᱱᱮᱦᱚᱨᱚᱜ ᱠᱟᱹᱱᱟᱹᱧ, ᱡᱮᱢᱚᱱ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱫᱚᱦᱚ ᱞᱮᱠᱷᱟᱱ ᱜᱮ ᱱᱚᱣᱟ ᱟᱵᱚᱣᱟᱜ ᱥᱟᱶᱛᱟ ᱨᱮᱱᱟᱜ ᱡᱟᱦᱟᱸ ᱦᱩᱲᱟᱹ ᱦᱤᱡᱩᱜ ᱠᱟᱱᱟ, ᱱᱚᱣᱟ ᱠᱚᱦᱚᱸ ᱯᱟᱞᱮ ᱱᱤᱦᱟᱹᱛᱤ ᱜᱮ ᱥᱩᱫᱷᱟᱹᱨᱚᱜ ᱜᱮᱭᱟ ᱢᱮᱱᱛᱮ ᱟᱹᱠᱤᱱ ᱴᱷᱮᱱ ᱱᱮᱦᱚᱨ ᱛᱟᱦᱮᱱ ᱠᱟᱱᱟ᱾ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱡᱚᱦᱟᱨ, ᱜᱚᱰ ᱡᱚᱦᱟᱨ ᱠᱟᱛᱮ ᱛᱮᱦᱮᱧ ᱟᱨᱦᱚᱸ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱥᱩᱱᱟᱹᱨᱟᱢ ᱥᱚᱨᱮᱱ ᱱᱩᱠᱤᱱ ᱴᱷᱮᱱ ᱦᱚᱸ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱫ ᱥᱟᱶᱛᱮ ᱟᱯᱮ ᱠᱚ ᱵᱤᱫᱟᱹᱭᱤᱧ ᱤᱫᱤᱭᱮᱫ ᱟᱹᱧ᱾ ᱢᱟ ᱛᱚᱵᱮ ᱠᱷᱟᱱ ᱡᱚᱦᱟᱨ᱾